ᱤᱱᱟᱹ ᱛᱟᱭᱚᱢ ᱟᱵᱚ ᱵᱚᱱ ᱞᱟᱹᱲᱦᱟᱹᱭ ᱟᱠᱟ ᱜᱮ ᱢᱮᱱᱟᱜ ᱵᱚᱱᱟ᱾ ᱡᱷᱚᱛᱚ ᱠᱷᱚᱱ ᱢᱟᱨᱟᱝ ᱠᱟᱹᱢᱤ ᱦᱩᱭ ᱞᱮᱱ ᱛᱟᱵᱚᱱᱟ ᱟᱨᱦᱚᱸ ᱜᱩᱨᱩ ᱜᱚᱢᱠᱮ ᱡᱮᱣᱮᱫ ᱛᱟᱦᱮᱱ ᱛᱮᱜᱮ ᱢᱤᱫᱴᱟᱝ ᱥᱤᱠᱠᱷᱚᱠ ᱥᱤᱠᱠᱷᱚᱱ ᱢᱤᱫᱴᱟᱝ ᱢᱮᱱᱩᱣᱟᱞ ᱠᱚ ᱛᱮᱭᱟᱨ ᱞᱮᱫᱟ, ᱴᱤᱪᱟᱨᱥ ᱴᱨᱮᱱᱤᱝ ᱢᱮᱱᱩᱣᱟᱞ᱾ ᱚᱱᱟ ᱫᱚ ᱚᱞᱪᱤᱠᱤ ᱛᱮ ᱪᱮᱫ ᱞᱮᱠᱟ ᱠᱟᱛᱮ ᱥᱟᱱᱛᱟᱲᱤ ᱥᱮᱬᱟ ᱜᱟᱱᱚᱜᱼᱟ, ᱥᱤᱠᱠᱷᱚᱠ ᱠᱚ ᱞᱟᱹᱜᱤᱫ ᱵᱟᱝᱞᱟ ᱢᱟᱫᱽᱫᱷᱚᱢ ᱛᱮ ᱚᱱᱟ ᱠᱚ ᱡᱩᱛ ᱞᱮᱫᱟ᱾ ᱚᱱᱟ ᱠᱚᱢᱤᱴᱤ ᱨᱮᱫᱚ ᱠᱚ ᱛᱟᱦᱮᱸ ᱠᱟᱱᱟ, ᱜᱩᱨᱩ ᱜᱚᱢᱠᱮ ᱛᱟᱦᱮᱸ ᱠᱟᱱᱟᱭ, ᱠᱩᱥᱟᱹᱞ ᱵᱟᱥᱠᱮ ᱛᱟᱦᱮᱸ ᱠᱟᱱᱟᱭ, ᱥᱤᱨᱚᱱ ᱢᱩᱨᱢᱩ ᱛᱟᱦᱮᱸ ᱠᱟᱱᱟᱭ ᱟᱨ ᱩᱯᱮᱱ ᱠᱤᱥᱠᱩᱭ ᱛᱟᱦᱮᱸ ᱠᱟᱱᱟ᱾ ᱮᱵᱚᱝ ᱚᱱᱟ ᱵᱳᱭ ᱫᱚ ᱪᱷᱟᱯᱟ ᱞᱮᱱᱟ ᱟᱵᱚ ᱚᱞᱪᱤᱠᱤ ᱯᱨᱮᱥ ᱥᱟᱸᱛᱨᱟᱜᱟᱪᱷᱤ ᱨᱮ ᱡᱟᱦᱟᱸ ᱛᱟᱦᱮᱸ ᱠᱟᱱᱟ, ᱚᱸᱰᱮ ᱚᱱᱟ ᱵᱳᱭ ᱠᱚ ᱪᱷᱟᱯᱟ ᱞᱟᱜᱼᱟ᱾ ᱮᱵᱚᱝ ᱚᱱᱟ ᱥᱟᱸᱛᱨᱟᱜᱟᱪᱷᱤ ᱨᱮᱱᱟᱜ ᱚᱞᱪᱤᱠᱤ ᱯᱨᱮᱥ ᱵᱷᱤᱡᱤᱴ ᱮ ᱥᱮᱱ ᱞᱮᱱᱟ ᱯᱚᱥᱪᱤᱢ ᱵᱚᱝᱜᱚ ᱨᱟᱡᱽᱡᱚ ᱨᱤᱱᱤᱡ ᱥᱤᱠᱠᱷᱟ ᱢᱚᱱᱛᱨᱤ ᱯᱟᱨᱛᱷᱚ ᱫᱮ᱾ ᱱᱚᱜᱼᱚ ᱱᱚᱣᱟ ᱠᱚ ᱤᱛᱤᱦᱟᱥ ᱫᱚ ᱢᱟᱱᱮ ᱵᱷᱟᱨᱚᱛᱵᱚᱨᱥᱚ ᱨᱮ ᱵᱟᱝ ᱧᱮᱞ ᱟᱠᱟᱱᱟ ᱡᱮ ᱢᱤᱫᱴᱟᱝ ᱚᱨᱰᱤᱱᱟᱨᱤ ᱥᱚᱝᱜᱚᱴᱷᱚᱱᱟᱜ ᱟᱱᱫᱳᱞᱚᱱ ᱛᱮ ᱢᱚᱱᱛᱨᱤ ᱟᱵᱚᱣᱟᱜ ᱡᱟᱭᱜᱟ ᱠᱚ ᱵᱷᱤᱡᱤᱴ ᱮᱜᱼᱟ᱾ ᱛᱚ ᱱᱚᱣᱟ ᱱᱟᱦᱟᱜ ᱡᱩᱜᱽ ᱨᱮᱱ ᱠᱚᱲᱟ ᱠᱩᱲᱤ ᱱᱚᱣᱟ ᱵᱟᱲᱟᱭ ᱞᱟᱹᱠᱛᱤ ᱠᱟᱱ ᱛᱟᱠᱚᱣᱟ᱾ ᱟᱫᱚ ᱚᱱᱠᱟ ᱠᱟᱛᱮ ᱚᱱᱟ ᱡᱚᱠᱷᱚᱱ ᱦᱩᱭᱮᱱ ᱛᱟᱵᱚᱱᱟ, ᱮᱵᱟᱨ ᱜᱩᱨᱩ ᱜᱚᱢᱠᱮ ᱵᱚᱸᱜᱟ ᱛᱟᱞᱟᱭᱮᱱ ᱛᱟᱵᱚᱱᱟᱭ 1 ᱯᱷᱮᱵᱽᱨᱩᱣᱟᱨᱤ 1982 ᱠᱷᱟᱱ ᱜᱮ ᱟᱹᱰᱤ ᱧᱩᱛ ᱜᱮᱵᱚ ᱵᱮᱸᱜᱮᱫ ᱠᱮᱫᱟ ᱡᱷᱚᱛᱚ ᱥᱟᱱᱛᱟᱲ᱾ ᱟᱹᱰᱤ ᱫᱤᱱ ᱟᱵᱚ ᱫᱚ ᱚᱱᱟ ᱫᱤᱥᱟᱹ ᱦᱟᱨᱟᱭᱮᱱᱟ ᱵᱚᱱ, ᱪᱮᱫ ᱵᱚᱱ ᱪᱤᱠᱟᱹᱭᱟ᱾ ᱟᱫᱚ ᱚᱱᱟ ᱠᱷᱟᱹᱛᱤᱨ ᱛᱮ ᱛᱷᱤᱨ ᱛᱷᱟᱨ ᱯᱚᱨᱮ ᱛᱟᱭᱚᱢ ᱛᱮ ᱟᱨ ᱦᱚᱲ ᱠᱚ ᱵᱚᱞᱚᱭᱮᱱ ᱛᱟᱵᱚᱱᱟ᱾ ᱤᱧ ᱫᱚ 1987 ᱥᱟᱞ ᱠᱷᱚᱱ ᱩᱰᱩᱠ ᱵᱚᱞᱚ, ᱡᱩᱫᱤᱭᱳ 83 ᱥᱟᱞ ᱠᱷᱚᱱ ᱤᱧ ᱦᱮᱡ ᱥᱮᱱᱚᱜ ᱠᱟᱱᱟ, ᱢᱮᱱᱠᱷᱟᱱ ᱩᱱᱟᱹᱜ ᱮᱠᱴᱤᱵᱷᱞᱤ ᱫᱚ ᱵᱟᱹᱧ ᱦᱮᱡ ᱟᱠᱟᱱᱟ᱾ ᱢᱮᱱᱠᱷᱟᱱ 87 ᱥᱟᱞ ᱠᱷᱚᱱ ᱤᱧ ᱮᱠᱴᱤᱵᱷ ᱮᱱᱟ ᱮᱵᱚᱝ 1990 ᱥᱟᱞ ᱨᱮᱫᱚ ᱠᱚᱢᱤᱴᱤ ᱨᱮᱦᱚᱸᱧ ᱵᱚᱞᱚᱭᱮᱱ ᱛᱟᱵᱚᱱᱟ᱾ ᱩᱱ ᱠᱷᱚᱱ ᱞᱟᱹᱲᱦᱟᱹᱭ ᱞᱟᱹᱲᱦᱟᱹᱭ ᱛᱮ ᱛᱟᱨᱯᱚᱨᱮ ᱟᱵᱚᱣᱟᱜ ᱢᱤᱫᱴᱟᱝ ᱩᱱᱜᱤᱧ ᱧᱮᱞ ᱠᱮᱫ ᱛᱟᱵᱚᱱᱟ ᱡᱮ ᱮᱰᱩᱠᱮᱥᱚᱱ ᱯᱚᱞᱤᱥᱤ ᱵᱟᱹᱱᱩᱜ ᱛᱟᱵᱚᱱᱟ᱾ ᱱᱚᱣᱟ ᱦᱚᱸ ᱟᱹᱰᱤ ᱢᱟᱨᱟᱝ ᱤᱛᱤᱦᱟᱥ᱾ ᱛᱚ ᱚᱱᱟ ᱮᱰᱩᱠᱮᱥᱚᱱ ᱯᱚᱞᱤᱥᱤ ᱨᱮᱱᱟᱜ ᱠᱟᱛᱷᱟ ᱫᱚ ᱛᱟᱭᱚᱢ ᱛᱤᱧ ᱞᱟᱹᱭᱟ᱾ ᱟᱵᱚᱣᱟᱜ ᱮᱪᱤᱵᱷᱢᱮᱱᱴ ᱛᱮᱫ ᱤᱧ ᱞᱟᱹᱭ ᱞᱮᱜᱮ, ᱡᱮ ᱚᱞᱪᱤᱠᱤ ᱨᱮᱱᱟᱜ ᱥᱤᱠᱨᱤᱛᱤ, ᱟᱠᱟᱥᱵᱟᱱᱤ ᱨᱮ ᱟᱵᱚᱣᱟᱜ ᱠᱟᱞᱪᱟᱨᱟᱞ ᱯᱷᱟᱝᱥᱮᱱ ᱨᱮᱱᱟᱜ, ᱴᱷᱤᱠ ᱚᱱᱠᱟ ᱜᱮ 1997 ᱥᱟᱞ ᱨᱮ ᱟᱵᱚ ᱫᱩᱨᱚᱫᱚᱨᱥᱚᱱ ᱨᱮ ᱟᱵᱚᱣᱟᱜ ᱟᱠᱷᱲᱟ ᱩᱪᱷᱟᱹᱱ ᱞᱟᱹᱜᱤᱫ ᱛᱮ, ᱞᱟᱠᱪᱟᱨ ᱟᱠᱷᱲᱟ ᱩᱪᱷᱟᱹᱱ ᱨᱮᱱᱟᱜ ᱟᱹᱭᱫᱟᱹᱨ ᱵᱚᱱ ᱟᱹᱫᱟᱹᱭ ᱠᱮᱫᱟ᱾ ᱚᱱᱟ ᱫᱩᱨᱚᱫᱚᱨᱥᱚᱱ ᱨᱮᱱᱟᱜ ᱚᱱᱟ ᱩᱪᱷᱟᱹᱱ ᱨᱮᱦᱚᱸ ᱡᱟᱦᱟᱸ ᱟᱹᱭᱫᱟᱹᱨ ᱵᱚᱱ ᱧᱟᱢ ᱠᱮᱫᱟ, ᱚᱱᱟ ᱦᱚᱸ ᱟᱹᱰᱤ ᱞᱟᱹᱲᱦᱟᱹᱭ ᱦᱩᱭ ᱞᱮᱱᱟ᱾ ᱚᱱᱟᱴᱟᱜ ᱫᱚ ᱥᱮᱢᱞᱮᱫ ᱮ ᱞᱟᱹᱲᱦᱟᱹᱭ ᱞᱮᱫᱟ᱾ ᱚᱱᱟ ᱫᱚ ᱤᱧ ᱱᱤᱡᱮ ᱜᱮ ᱤᱱᱵᱷᱚᱞᱵᱷ ᱤᱧ ᱛᱟᱦᱮᱸ ᱠᱟᱱᱟ᱾ ᱤᱧᱟᱹᱜ ᱡᱟ ᱵᱚᱭᱚᱥ, ᱛᱟᱛᱮ ᱫᱚ ᱠᱟᱹᱡ, ᱢᱟᱱᱮ, ᱥᱟᱹᱨᱤᱜᱮ ᱤᱧ ᱫᱚ ᱛᱟᱭᱚᱢ ᱛᱮᱜᱮᱧ ᱵᱚᱞᱚᱭᱮᱱ ᱛᱟᱵᱚᱱᱟ᱾ ᱜᱩᱨᱩ ᱜᱚᱢᱠᱮ ᱥᱟᱶ ᱫᱚ ᱤᱧᱟᱹᱜ ᱧᱟᱯᱟᱢ ᱨᱚᱯᱚᱲ ᱫᱚ ᱵᱟᱝ ᱦᱩᱭ ᱠᱟᱱᱟ᱾ ᱢᱮᱱᱠᱷᱟᱱ ᱚᱱᱟ ᱮᱰᱩᱠᱮᱥᱚᱱ ᱯᱚᱞᱤᱥᱤ ᱡᱮᱢᱚᱱᱤᱧ ᱛᱮᱭᱟᱨ ᱠᱮᱫ ᱛᱟᱵᱚᱱᱟ ᱩᱱ ᱥᱚᱢᱚᱭ 1997 ᱥᱟᱞ ᱨᱮ, ᱴᱷᱤᱠ ᱚᱱᱠᱟ ᱜᱮ ᱱᱚᱣᱟ ᱫᱩᱨᱚᱫᱚᱨᱥᱚᱱ ᱨᱮ ᱢᱤᱫᱴᱟᱝ ᱪᱤᱴᱷᱤ ᱠᱚ ᱮᱢᱟᱫ ᱵᱚᱱ ᱛᱟᱦᱮᱸᱫ᱾ ᱱᱚᱣᱟ ᱫᱚ ᱦᱚᱸᱜᱼᱚ ᱱᱚᱝᱠᱟ, 1990 ᱥᱟᱞ ᱨᱮ ᱡᱟᱦᱟᱸ ᱟᱵᱚ ᱫᱟᱹᱵᱤ ᱥᱟᱠᱟᱢ ᱵᱚᱱ ᱠᱩᱞ ᱠᱮᱫᱟ, 1990 ᱨᱮᱱᱟᱜ ᱚᱱᱟ 28 ᱯᱷᱮᱵᱽᱨᱩᱣᱟᱨᱤ ᱨᱮ ᱪᱤᱴᱷᱤ ᱢᱤᱫᱴᱟᱝ ᱵᱚᱱ ᱠᱩᱞ ᱞᱮᱫᱟ, ᱢᱮᱢᱳᱨᱮᱱᱰᱟᱢ, ᱡᱮ ᱟᱠᱟᱥᱵᱟᱱᱤ ᱫᱩᱨᱚᱫᱚᱨᱥᱚᱱ ᱨᱮᱦᱚᱸ ᱡᱟᱛᱮ ᱥᱟᱱᱛᱟᱲᱤ ᱛᱮ ᱩᱪᱷᱟᱹᱱᱚᱜ ᱢᱟ᱾ ᱟᱫᱚ ᱟᱠᱟᱥᱵᱟᱱᱤ ᱫᱚ ᱩᱪᱷᱟᱹᱱᱚᱜ ᱠᱟᱱ ᱜᱮᱭᱟ, ᱢᱮᱱᱠᱷᱟᱱ ᱫᱩᱨᱚᱫᱚᱨᱥᱚᱱ ᱫᱚ ᱵᱟᱝ ᱩᱪᱷᱟᱹᱱ ᱟᱠᱟᱱᱟ᱾ ᱟᱫᱚ ᱢᱤᱫᱴᱟᱝ ᱪᱤᱴᱷᱤ ᱠᱚ ᱠᱩᱞᱟᱫ ᱵᱚᱱ ᱛᱟᱦᱮᱸᱫ ᱡᱮ ᱟᱯᱮ ᱫᱚ ᱫᱩᱨᱚᱫᱚᱨᱥᱚᱱ ᱠᱮᱱᱫᱨᱚ ᱨᱮᱱᱟᱜ ᱥᱮᱠᱮᱱᱰ ᱪᱮᱱᱮᱞ ᱨᱮ ᱡᱳᱜᱟᱡᱳᱜᱽ ᱯᱮ, ᱟᱯᱮᱭᱟᱜ ᱠᱚ ᱩᱫᱩᱜᱟ᱾ ᱟᱫᱚ ᱚᱱᱟ ᱫᱚ ᱩᱱ ᱥᱚᱢᱚᱭ ᱟᱫᱚ ᱵᱟᱠᱚ ᱫᱟᱲᱮᱭᱟᱜ ᱛᱟᱵᱚᱱᱟ᱾ ᱟᱫᱚ ᱥᱟᱸᱛᱨᱟᱜᱟᱹᱪᱷᱤ ᱨᱮ ᱤᱧ ᱫᱚ ᱩᱱ ᱫᱚᱧ ᱛᱟᱦᱮᱸ ᱠᱟᱱᱟ᱾ ᱟᱫᱚ ᱤᱧ ᱚᱱᱟ ᱠᱚ ᱢᱮᱛᱟᱫᱤᱧ ᱛᱟᱦᱮᱸᱫ, ᱟᱢᱟᱜ ᱴᱤᱢ ᱚᱱᱟ ᱠᱚ ᱩᱫᱩᱜ ᱦᱚᱪᱚ ᱠᱚᱢ᱾ ᱤᱧ ᱥᱟᱸᱛᱨᱟᱜᱟᱹᱪᱷᱤ ᱨᱮ ᱢᱤᱫᱴᱟᱝ ᱠᱟᱞᱪᱟᱨᱟᱞ ᱴᱤᱢᱤᱧ ᱡᱩᱛ ᱞᱮᱫ ᱛᱟᱦᱮᱸᱫᱼᱟ᱾ ᱢᱮᱱᱠᱷᱟᱱ ᱩᱱ ᱥᱚᱢᱚᱭ ᱟᱫᱚ ᱟᱵᱚᱨᱮᱱ ᱱᱚᱰᱮ ᱠᱩᱱᱰᱩᱞᱮᱱ ᱠᱷᱚᱱ ᱴᱷᱤᱠ ᱢᱚᱛᱚ ᱵᱟᱠᱚ ᱡᱳᱜᱟᱡᱳᱜᱽ ᱫᱟᱲᱮᱭᱟᱫᱤᱧᱟ᱾ ᱢᱮᱱᱠᱷᱟᱱ ᱚᱱᱟ ᱡᱮᱨᱚᱠᱥ ᱫᱚ ᱤᱧ ᱴᱷᱮᱱ ᱛᱟᱦᱮᱸ ᱠᱟᱱᱟ, ᱡᱮ ᱡᱟᱦᱟᱸᱴᱟᱜ ᱨᱮᱠᱚ ᱚᱞ ᱞᱮᱫᱟ, ᱚᱱᱟ 90 ᱥᱟᱞ ᱨᱮᱱᱟᱜ, ᱢᱟᱱᱮ, ᱢᱮ ᱪᱟᱸᱫᱳ ᱨᱮ ᱦᱮᱡ ᱞᱮᱱᱟ᱾ ᱯᱷᱮᱵᱽᱨᱩᱣᱟᱨᱤ ᱨᱮ ᱢᱮᱢᱳᱨᱮᱱᱰᱟᱢ ᱥᱟᱵᱢᱤᱴ ᱦᱩᱭ ᱠᱟᱱᱟ, ᱢᱮ ᱪᱟᱸᱫᱳ ᱨᱮ ᱚᱱᱟ ᱦᱮᱡ ᱮᱱᱟ ᱟᱞᱮ ᱴᱷᱮᱱ᱾ ᱟᱫᱚ ᱚᱱᱟ ᱨᱮᱱᱟᱜ ᱡᱮᱨᱚᱠᱥ ᱠᱚᱯᱤ ᱤᱧ ᱴᱷᱮᱱ ᱛᱟᱦᱮᱸ ᱠᱟᱱᱟ᱾ ᱩᱱ ᱫᱚ ᱟᱵᱚ ᱞᱚᱠᱠᱷᱤᱱᱟᱨᱟᱭᱚᱱ ᱦᱟᱸᱥᱫᱟᱭ ᱛᱟᱦᱮᱸ ᱠᱟᱱᱟ ᱥᱮᱠᱨᱮᱴᱟᱨᱤ ᱠᱩᱱᱰᱩᱞᱮᱱ ᱨᱮ᱾ ᱟᱫᱚ ᱩᱱᱤ ᱢᱮᱛᱟᱹᱧ ᱠᱟᱱᱟ, "ᱭᱟ ᱥᱩᱵᱳᱫᱷ, ᱛᱟᱦᱚᱞᱮ ᱱᱚᱜᱼᱚᱭ ᱛᱟᱦᱚᱞᱮ ᱡᱮᱨᱚᱠᱥ ᱤᱧ ᱮᱢᱟᱢ ᱠᱟᱱᱟ, ᱟᱢ ᱧᱮᱞ ᱢᱮ᱾" ᱟᱫᱚ ᱤᱧ ᱴᱷᱮᱱ ᱛᱟᱦᱮᱸ ᱮᱱᱟ, ᱢᱮᱱᱠᱷᱟᱱ ᱤᱧ ᱫᱚ ᱟᱫᱚ ᱠᱩᱱᱰᱩᱞᱮᱱ ᱠᱷᱚᱱ ᱵᱟᱝ ᱜᱮᱠᱚ ᱠᱚᱱᱴᱟᱠᱴ ᱞᱤᱫᱤᱧᱟ ᱡᱮ ᱴᱤᱢ ᱟᱹᱜᱩ ᱠᱚᱛᱟᱢ᱾ ᱟᱨ ᱴᱷᱤᱠ ᱜᱮᱭᱟ, ᱟᱫᱚ ᱵᱟᱹᱧ ᱥᱮᱱ ᱞᱮᱱᱟ᱾ ᱛᱟᱭᱚᱢ ᱛᱮ ᱯᱨᱚᱫᱷᱟᱱ ᱵᱟᱹᱵᱩᱧ ᱢᱮᱛᱟᱭ ᱠᱟᱱᱟ ᱡᱮ, "ᱱᱚᱝᱠᱟ ᱠᱚ ᱢᱮᱛᱟᱫᱤᱧ ᱫᱚ, ᱪᱮᱫᱟᱜ ᱵᱟᱝ ᱦᱩᱭᱩᱜ ᱠᱟᱱᱟ?" ᱟᱫᱚ ᱠᱚ ᱞᱟᱹᱭᱫᱟ, "ᱵᱟᱹᱵᱩᱨᱟᱢ ᱫᱟᱭ ᱞᱟᱹᱭᱫᱟ, ᱟᱵᱚ ᱛᱮᱜᱮ ᱵᱚᱱ ᱩᱫᱩᱜᱟ, ᱥᱩᱵᱳᱫᱷ ᱫᱚ ᱦᱟᱸᱰᱮ ᱢᱮᱱᱟᱭᱟ, ᱩᱱᱠᱩ ᱫᱚ ᱪᱮᱫ ᱟᱵᱚ ᱛᱮᱵᱚᱱ ᱩᱫᱩᱜᱟ?" ᱟᱫᱚ ᱟᱠᱚ ᱛᱮᱦᱚᱸ ᱵᱟᱠᱚ ᱩᱫᱩᱜ ᱞᱮᱫᱟ᱾ ᱟᱫᱚ 95 ᱥᱟᱞ ᱨᱮ ᱡᱚᱠᱷᱚᱱ ᱠᱚᱢᱤᱴᱤ ᱪᱮᱧᱡᱽ ᱮᱱ ᱛᱟᱵᱚᱱᱟ, ᱤᱧ ᱮᱰᱩᱠᱮᱥᱚᱱ ᱵᱳᱨᱰ ᱪᱮᱭᱟᱨᱢᱮᱱ ᱦᱮᱡ ᱮᱱᱟᱹᱧ, ᱫᱚᱠᱠᱷᱤᱱᱟᱢ ᱦᱟᱸᱥᱫᱟ ᱡᱮᱱᱟᱨᱮᱞ ᱥᱮᱠᱨᱮᱴᱟᱨᱤ ᱮᱱᱟ, ᱩᱱ ᱥᱚᱢᱚᱭ ᱮᱠᱡᱤᱠᱤᱭᱩᱴᱤᱵᱷ ᱠᱚᱢᱤᱴᱤ ᱢᱤᱴᱤᱝ ᱨᱮ ᱤᱧ ᱚᱱᱟᱧ ᱪᱤᱴᱷᱤᱧ ᱟᱹᱜᱩ ᱠᱮᱫᱟ᱾ ᱞᱟᱹᱭᱫᱟᱹᱧ, "ᱟᱪᱪᱷᱟ, ᱱᱚᱝᱠᱟ ᱯᱮ ᱵᱟᱲᱟᱭ ᱛᱟᱵᱚᱱᱟ ᱡᱮ 90 ᱥᱟᱞ ᱨᱮ ᱢᱤᱫᱴᱟᱝ ᱪᱤᱴᱷᱤ ᱦᱮᱡ ᱞᱮᱱᱟ, ᱫᱩᱨᱚᱫᱚᱨᱥᱚᱱ ᱨᱮ ᱟᱵᱚ ᱯᱨᱳᱜᱨᱟᱢ ᱞᱟᱹᱜᱤᱫ ᱛᱮ ᱢᱤᱫᱴᱟᱝ ᱚᱫᱷᱤᱠᱟᱨ ᱠᱚ ᱮᱢᱟ ᱵᱚᱱ ᱠᱟᱱᱟ?" ᱟᱫᱚ, "ᱵᱟᱝ, ᱵᱟᱝ ᱛᱚ ᱵᱟᱞᱮ ᱵᱟᱲᱟᱭᱟ᱾" ᱤᱧ ᱟᱫᱚ ᱚᱱᱟ ᱪᱤᱴᱷᱤᱧ ᱩᱫᱩᱜ ᱠᱮᱫᱟ᱾ ᱟᱫᱚ ᱠᱚ ᱞᱟᱹᱭᱫᱟ, "ᱟᱨᱮ, ᱱᱚᱣᱟ ᱛᱚ ᱵᱟᱞᱮ ᱵᱟᱲᱟᱭᱟ᱾ ᱟᱫᱚ ᱢᱟ ᱧᱮᱞ ᱯᱮ, ᱵᱟᱹᱵᱩ ᱫᱟ ᱴᱷᱮᱱ ᱛᱟᱦᱮᱸ ᱠᱟᱱᱟ, ᱪᱮᱫᱟᱜ ᱵᱟᱭ ᱩᱫᱩᱜ ᱠᱟᱜ ᱯᱮᱭᱟ?" ᱟᱫᱚ ᱞᱟᱹᱭᱫᱟ, "ᱦᱮᱸ ᱪᱚ, ᱩᱱᱟᱹᱜ ᱵᱟᱞᱮ ᱠᱷᱮᱭᱟᱞ ᱟᱠᱟᱫᱟ᱾ ᱟᱫᱚ ᱧᱮᱞ ᱯᱮ, ᱛᱟᱦᱚᱞᱮ ᱥᱚᱨᱠᱟᱨ ᱯᱟᱦᱴᱟ ᱥᱮᱱᱟᱜ ᱥᱩᱡᱳᱜᱽ ᱵᱟᱯᱮ ᱦᱟᱛᱟᱣ ᱫᱟᱲᱮᱭᱟᱜ ᱠᱟᱱᱟ, ᱱᱚᱣᱟ ᱜᱮ ᱟᱵᱚ ᱵᱚᱱ ᱨᱤᱵᱷᱟᱭᱤᱵᱟ᱾" ᱟᱫᱚ ᱠᱚ ᱞᱟᱹᱭᱫᱟ, "ᱱᱚᱣᱟ ᱠᱤ ᱦᱩᱭᱩᱜᱼᱟ? ᱩᱱᱫᱤᱱ ᱯᱚᱨᱮ ᱟᱫᱚ ᱪᱮᱥᱴᱟ ᱞᱮᱜᱮ ᱵᱚᱱ ᱥᱮ᱾" ᱟᱫᱚ ᱚᱱᱟᱛᱮ ᱪᱤᱴᱷᱤ ᱵᱟᱨ ᱯᱮ ᱫᱷᱟᱣ ᱞᱮ ᱚᱞ ᱵᱮᱞ ᱠᱮᱫᱟ᱾ ᱵᱟᱵᱟ, 97 ᱥᱟᱞ ᱨᱮ ᱦᱚᱴᱟᱛ ᱠᱚ ᱪᱤᱴᱷᱤ ᱠᱟᱣᱟᱫ ᱵᱚᱱᱟ ᱡᱮ, "ᱦᱤᱡᱩᱜ ᱯᱮ, ᱟᱯᱮ ᱥᱟᱶ ᱞᱮ ᱜᱟᱞᱢᱟᱨᱟᱜᱼᱟ᱾" ᱩᱱ ᱫᱚ ᱛᱟᱞᱟᱨᱮ ᱟᱹᱫᱤᱵᱟᱹᱥᱤ ᱯᱨᱳᱜᱨᱟᱢ ᱢᱤᱫᱴᱟᱝ ᱠᱚ ᱪᱟᱹᱞᱩ ᱞᱮᱫ ᱛᱟᱦᱮᱸᱫᱼᱟ, ᱟᱨ ᱟᱹᱫᱤᱵᱟᱹᱥᱤ ᱯᱨᱳᱜᱨᱟᱢ ᱦᱚᱸ ᱵᱚᱱᱫᱚ ᱟᱠᱟᱱᱟ᱾ ᱚᱸᱰᱮ ᱡᱚᱠᱷᱚᱱ ᱱᱚᱣᱟ ᱠᱚᱠᱚ ᱮᱢᱟᱵᱚᱱ ᱠᱟᱱᱟ, ᱦᱚᱦᱚᱣᱟᱫ ᱵᱚᱱᱟ ᱠᱚ ᱢᱤᱴᱤᱝ ᱨᱮ, ᱥᱩᱡᱳᱜᱽ ᱠᱚ ᱮᱢᱟᱵᱚᱱ ᱠᱟᱱᱟ᱾ ᱩᱱᱜᱮ ᱟᱫᱚ ᱚᱱᱟ ᱛᱮᱞᱮ ᱜᱟᱞᱢᱟᱨᱟᱣ ᱞᱮ ᱮᱦᱚᱵ ᱠᱮᱫᱟ᱾ ᱜᱟᱞᱢᱟᱨᱟᱣ ᱞᱮ ᱮᱦᱚᱵ ᱠᱮᱫ ᱠᱷᱟᱱ ᱵᱟᱨ ᱯᱮ ᱫᱷᱟᱣ ᱵᱟᱫ ᱛᱟᱭᱚᱢ ᱛᱮ ᱟᱫᱚ ᱦᱚᱴᱟᱛ ᱠᱚ ᱢᱤᱫ ᱫᱤᱱ ᱠᱚ ᱞᱟᱹᱭ ᱠᱮᱫᱟ, ᱪᱤᱴᱷᱤ ᱠᱚ ᱠᱩᱞ ᱠᱮᱫᱟ ᱡᱮ ᱱᱤᱛᱚᱜ ᱫᱚ ᱟᱫᱚ ᱵᱟᱝ ᱦᱩᱭᱩᱜ ᱛᱟᱯᱮᱭᱟ ᱚᱱᱟ ᱥᱟᱱᱛᱟᱲᱤ ᱯᱨᱳᱜᱨᱟᱢ ᱫᱚ, ᱠᱟᱨᱚᱱ ᱞᱳᱠᱥᱚᱵᱷᱟ ᱨᱮ ᱯᱨᱚᱥᱟᱨ ᱵᱷᱟᱨᱚᱛᱤ ᱵᱤᱞ ᱯᱟᱥ ᱟᱠᱟᱱᱟ᱾ ᱯᱨᱚᱥᱟᱨ ᱵᱷᱟᱨᱚᱛᱤ ᱵᱤᱞ ᱫᱚ ᱡᱟᱦᱟᱸ ᱵᱷᱟᱨᱚᱛ ᱥᱚᱨᱠᱟᱨ ᱟᱱᱰᱟᱨ ᱨᱮ ᱚᱱᱟ ᱟᱠᱟᱥᱵᱟᱱᱤ, ᱫᱩᱨᱚᱫᱚᱨᱥᱚᱱ ᱠᱚ ᱛᱟᱦᱮᱸ ᱠᱟᱱᱟ, ᱚᱱᱟ ᱠᱚᱫᱚ ᱟᱞᱟᱫᱟ ᱢᱤᱫᱴᱟᱝ ᱚᱴᱳᱱᱚᱢᱟᱥ ᱵᱚᱰᱤ ᱨᱮᱠᱚ ᱠᱩᱞ ᱠᱮᱫᱟ᱾ ᱚᱱᱟ ᱚᱴᱳᱱᱚᱢᱟᱥ ᱵᱚᱰᱤ ᱨᱮᱱᱟᱜ ᱧᱩᱛᱩᱢ ᱦᱩᱭᱩᱜ ᱠᱟᱱᱟ ᱯᱨᱚᱥᱟᱨ ᱵᱷᱟᱨᱚᱛᱤ᱾ ᱛᱚ ᱱᱚᱜᱼᱚᱭ ᱡᱮᱢᱚᱱ ᱵᱮᱝᱠ ᱠᱚ ᱚᱴᱳᱱᱚᱢᱟᱥ ᱠᱟᱱᱟ, ᱩᱱᱤ ᱰᱟᱭᱨᱮᱠᱴ ᱜᱚᱵᱷᱢᱮᱱᱴ ᱟᱜ ᱟᱱᱰᱟᱨ ᱨᱮᱫᱚ ᱵᱟᱹᱱᱩᱜ ᱮᱭᱟ, ᱚᱱᱠᱟᱜᱮ ᱯᱨᱚᱥᱟᱨ ᱵᱷᱟᱨᱚᱛᱤ ᱦᱚᱸ ᱰᱟᱭᱨᱮᱠᱴ ᱜᱚᱵᱷᱢᱮᱱᱴ ᱟᱜ ᱟᱱᱰᱟᱨ ᱫᱚ ᱵᱟᱝ, ᱢᱤᱫᱴᱟᱝ ᱚᱴᱳᱱᱚᱢᱟᱥ᱾ ᱡᱩᱫᱤᱭᱳ ᱠᱮᱱᱫᱨᱚ ᱥᱚᱨᱠᱟᱨᱟᱜ ᱱᱤᱭᱚᱢ ᱛᱮ ᱪᱟᱞᱟᱜᱼᱟ, ᱮᱱᱛᱮ ᱨᱮᱦᱚᱸ ᱟᱞᱟᱫᱟ ᱠᱚᱨᱯᱳᱨᱮᱥᱚᱱ ᱞᱮᱠᱟᱛᱮ ᱩᱱᱤ ᱫᱚ ᱥᱚᱝᱥᱛᱷᱟᱭ ᱪᱟᱞᱟᱣᱟ᱾ ᱚᱱᱟ ᱛᱮᱠᱚ ᱞᱟᱹᱭ ᱠᱮᱫᱟ ᱡᱮᱦᱮᱛᱩ ᱱᱤᱛᱚᱜ ᱫᱚ ᱰᱟᱭᱨᱮᱠᱴ ᱥᱚᱨᱠᱟᱨᱟᱜ ᱠᱚᱱᱴᱨᱳᱞ ᱨᱮ ᱵᱟᱹᱱᱩᱜᱼᱟ, ᱟᱹᱫᱤᱵᱟᱹᱥᱤ ᱯᱨᱳᱜᱨᱟᱢ ᱠᱚᱫᱚ ᱵᱟᱝ ᱦᱩᱭᱩᱜᱼᱟ᱾ ᱟᱫᱚᱧ ᱞᱟᱹᱭᱫᱟ, ᱠᱚᱴᱷᱤᱱ ᱜᱮᱠᱚ ᱠᱟᱭᱫᱟ ᱠᱮᱫ ᱵᱚᱱ ᱫᱚ᱾ ᱟᱫᱚ ᱩᱱᱫᱚ ᱫᱚᱢᱮ ᱠᱚ ᱯᱨᱚᱪᱟᱨ ᱮᱫᱟ, ᱢᱮᱨᱟ ᱵᱷᱟᱨᱚᱛ ᱢᱚᱦᱟᱱ, ᱟᱡᱟᱫᱤ ᱠᱟ 50 ᱵᱚᱨᱥ, ᱚᱱᱠᱟ ᱠᱚ ᱞᱟᱹᱭ ᱮᱫᱟ, ᱢᱟᱱᱮ ᱥᱟᱫᱷᱤᱱᱚᱛᱟᱨ ᱥᱩᱵᱚᱨᱱᱚ ᱡᱚᱭᱚᱱᱛᱤ᱾ ᱟᱫᱚ ᱚᱱᱟᱛᱮ ᱩᱱ ᱥᱚᱢᱚᱭ ᱢᱤᱫᱴᱟᱝ ᱪᱤᱴᱷᱤᱧ ᱚᱞ ᱠᱮᱫᱟ, ᱫᱩᱠᱷᱤᱨᱟᱢ ᱵᱟᱹᱵᱩᱧ ᱢᱮᱛᱟᱭ ᱠᱟᱱᱟ, ᱱᱚᱣᱟ ᱫᱚ ᱵᱟᱵᱚᱱ ᱟᱲᱟᱜᱟ, ᱟᱵᱚ ᱵᱚᱱ ᱤᱭᱟᱹᱭᱟ᱾ ᱛᱚ ᱪᱮᱫ ᱭᱟᱢ ᱪᱤᱠᱟᱹᱭᱟ? ᱞᱟᱹᱭ ᱫᱟ, ᱦᱟᱝᱜᱟᱨ ᱥᱴᱨᱟᱭᱤᱠ ᱟᱵᱚᱱ᱾ ᱟᱞᱮ ᱵᱟᱝ, ᱵᱟᱵᱚᱱ ᱦᱟᱝᱜᱟᱨ ᱥᱴᱨᱟᱭᱤᱠ, ᱚᱱᱟ ᱫᱚ ᱜᱩᱡᱩᱜ ᱨᱮᱦᱚᱸ ᱪᱮᱫ ᱦᱚᱸ ᱪᱷᱚᱵᱤ ᱵᱟᱠᱚ ᱛᱩᱞᱟᱹᱣ ᱛᱟᱢᱟ᱾ ᱚᱛᱚᱭᱮᱵ ᱤᱧ ᱢᱤᱫᱴᱟᱝ ᱪᱤᱴᱷᱤᱧ ᱚᱞ ᱞᱮᱫᱟ, ᱚᱱᱟ ᱤᱧᱟᱹᱜ ᱢᱤᱫᱴᱟᱝ ᱟᱹᱰᱤ ᱨᱟᱹᱥᱠᱟᱹ ᱛᱤᱧ, ᱚᱱᱟ ᱳᱭᱛᱤᱦᱟᱥᱤᱠ ᱮᱪᱤᱵᱷᱢᱮᱱᱴ ᱠᱟᱱᱟ᱾ ᱤᱧ ᱱᱚᱣᱟᱧ ᱞᱟᱹᱭ ᱞᱮᱫᱟ, ᱚᱱᱟ ᱪᱤᱴᱷᱤ ᱨᱮ ᱤᱧ ᱜᱤᱧ ᱰᱨᱟᱯᱷᱴ ᱞᱟᱜᱼᱟ᱾ ᱚᱸᱰᱮ ᱫᱩᱨᱚᱫᱚᱨᱥᱚᱱ ᱠᱮᱱᱫᱨᱚ ᱞᱮ ᱚᱞᱟᱭ ᱠᱟᱱᱟ, ᱱᱚᱝᱠᱟᱧ ᱚᱞ ᱠᱟᱫᱟ, "Now the country is going to celebrate its golden jubilee anniversary of independence. At this very moment, we the Santal of West Bengal will celebrate the golden jubilee anniversary of exploitation by launching a drum beating program in front of the Doordarshan Kendra for indefinite period." ᱥᱳᱭ ᱠᱟᱛᱮ ᱫᱩᱠᱷᱤᱨᱟᱢ ᱥᱳᱭ ᱢᱮ, ᱠᱩᱞ ᱯᱮ᱾ ᱚᱱᱟ ᱪᱤᱴᱷᱤ ᱡᱮ ᱦᱤᱞᱳᱜ ᱞᱮ ᱠᱩᱞ ᱠᱟᱫᱟ, ᱫᱟᱹᱲ ᱠᱟᱛᱮ ᱜᱟᱛᱮ ᱠᱚ ᱦᱮᱡ ᱠᱟᱱᱟ ᱱᱩᱠᱩ ᱢᱮᱥᱮᱧᱡᱟᱨ ᱟᱛᱮ, "দা, আপনারা কালকে আসুন, আপনাদের সঙ্গে আলোচনা হবে।" দা, "কেন? আমরা তো চিঠি দিয়ে দিয়েছি।" "না, না, না, আপনারা আসুন।" ᱟᱫᱚ ᱡᱟᱦᱟᱸᱭ ᱦᱮᱡ ᱞᱮᱱᱟ ᱢᱮᱥᱮᱧᱡᱟᱨ, ᱩᱱᱤ ᱢᱤᱫᱴᱟᱝ ᱠᱞᱟᱨᱠ ᱠᱚ ᱠᱩᱞ ᱠᱟᱫᱮᱭᱟ᱾ ᱞᱟᱹᱭᱫᱟ, "আপনাদের ড্রাম বিটিং প্রোগ্রাম করছেন, লোকে তো অনশন করে।" ᱟᱫᱚ ᱚᱱᱚᱥᱚᱱ ᱠᱚᱨᱮ ᱠᱤ ᱞᱟᱵᱷ? মরে গেলেও আমাদের ছবি তুলবে না। তো ᱟᱫᱚ ᱞᱟᱹᱭᱫᱟ, "আর একটা ধমসা মাদল থাকলে এক জোড়া, আমাদের কমপক্ষে মিনিমাম 50 থেকে 60 জন আসবে কমপক্ষে, বা বেশিও হতে পারে। তো এরকম সারা পশ্চিমবঙ্গ থেকে আসবে, প্রত্যেক জেলা থেকে এক জোড়া আসলেই তো আমাদের তো 16 জোড়া, 17 জোড়া হবে। আর কলকাতাতেও আছে সব জায়গায়। এই গল্ফ গ্রিন রোডটা টোটাল জাম হয়ে যাবে, আপনার অফিসটা টোটাল সিল হয়ে যাবে। আর যতদিন না আমাদের সাঁওতালি অনুষ্ঠান সম্প্রচার করা হচ্ছে, আমরা বাজাতে থাকবো একদম। ᱟᱫᱚ ᱞᱮ ᱞᱟᱹᱭᱫᱟ, ᱱᱟ, আপনারা আমাদের সাথে আসুন, আমরা আলোচনা করব। ᱟᱫᱚ ᱱᱟᱜ ᱠᱷᱟᱡ ᱡᱮ ᱦᱤᱞᱳᱜ ᱢᱤᱴᱤᱝ ᱞᱮ ᱥᱮᱱ ᱮᱱᱟ, ᱚᱱᱟ ᱦᱚᱸ ᱢᱤᱫᱴᱟᱝ ᱤᱭᱟᱹ ᱠᱟᱛᱷᱟ ᱠᱟᱱᱟ᱾ ᱟᱫᱚ ᱢᱤᱴᱤᱝ ᱨᱮ ᱚᱱᱠᱟ ᱞᱮ ᱜᱟᱞᱢᱟᱨᱟᱜ ᱠᱟᱱᱟ, ᱱᱚᱣᱟ ᱛᱤᱱᱟᱹᱜ ᱜᱟᱱᱚᱜᱼᱟ ᱥᱮ ᱵᱟᱝ ᱜᱟᱱᱚᱜᱼᱟ, ᱱᱚᱜᱼᱚ ᱱᱚᱝᱠᱟᱱ ᱠᱟᱛᱷᱟ᱾ ᱟᱫᱚ ᱱᱚᱰᱮ ᱱᱟᱜ ᱠᱷᱟᱡ ᱜᱟᱞᱢᱟᱨᱟᱣ ᱜᱟᱞᱢᱟᱨᱟᱣ ᱛᱮ ᱵᱟᱝ ᱜᱟᱱᱚᱜᱼᱟ, ᱵᱟᱝ ᱜᱟᱱᱚᱜᱼᱟ, ᱱᱚᱣᱟ ᱞᱟᱹᱭ ᱞᱟᱹᱭᱛᱮ ᱟᱵᱚᱭᱤᱡ ᱯᱨᱮᱥᱤᱰᱮᱱᱴ ᱵᱳᱭᱫᱚ ᱥᱚᱨᱮᱱ ᱫᱚ ᱫᱚᱢᱮ ᱨᱟᱹᱜᱤ ᱪᱟᱵᱟ ᱟᱠᱟᱱᱟᱭ᱾ ᱦᱚᱴᱟᱛ ᱢᱤᱫᱴᱟᱝ ᱵᱟᱹᱲᱤᱡ ᱠᱟᱛᱷᱟᱭ ᱞᱟᱹᱭ ᱜᱚᱫ ᱠᱟᱫᱟ᱾ ᱚᱯᱷᱤᱥᱟᱨ ᱠᱚ ᱢᱮᱛᱟᱭ ᱠᱟᱱᱟ, "শালা দিবি না মানে, এটা কি তোর বাপের জমিদারি পেয়েছিস?" ᱚᱱᱠᱟᱭ ᱢᱮᱛᱟᱫᱮ ᱠᱷᱟᱱ ᱥᱟᱵᱷᱟᱵᱤᱠ ᱠᱟᱨᱚᱱᱮ ᱚᱯᱷᱤᱥᱟᱨ ᱫᱚ ᱫᱚᱢᱮ ᱨᱟᱹᱜᱤᱭᱮᱱᱟᱭ᱾ "আপনারা বেরিয়ে যান, get out, I will not talk with you." ᱱᱚᱝᱠᱟᱛᱮ ᱛᱤ ᱦᱩᱛᱩᱢ ᱠᱟᱛᱮ ᱱᱚᱝᱠᱟᱭ ᱢᱮᱛᱟᱫ ᱞᱮᱭᱟ, ᱠᱚᱴᱷᱤᱱ ᱞᱟᱡᱟᱣ ᱞᱮ ᱵᱩᱡᱷᱟᱹᱣ ᱠᱮᱫᱟ᱾ ᱟᱫᱚ ᱡᱷᱚᱛᱚ ᱦᱚᱲ ᱠᱩᱴᱵᱩᱨ᱾ ᱟᱫᱚᱧ ᱞᱟᱹᱭᱫᱟ, ᱥᱟᱶᱛᱟ ᱥᱩᱥᱟᱹᱨ ᱠᱟᱛᱮ ᱞᱟᱹᱜᱤᱫ ᱛᱮᱞᱮ ᱦᱮᱡ ᱮᱱᱟ, ᱱᱚᱝᱠᱟ ᱨᱩᱦᱮᱫ ᱡᱚᱢ ᱠᱟᱛᱮ ᱨᱩᱣᱟᱹᱲ ᱦᱩᱭᱩᱜᱼᱟ, ᱱᱚᱣᱟ ᱫᱚ ᱠᱚᱴᱷᱤᱱ ᱠᱟᱛᱷᱟ ᱫᱚ, ᱦᱮᱸ? ᱟᱫᱚ ᱟᱞᱮ ᱟᱵᱚ ᱥᱟᱱᱛᱟᱲ ᱩᱱᱨᱤᱧ ᱧᱮᱞ ᱠᱮᱫ ᱛᱟᱵᱚᱱᱟ, ᱩᱯᱚᱥᱛᱷᱤᱛ ᱵᱩᱫᱽᱫᱷᱤ ᱛᱤᱱᱟᱹᱜ ᱠᱚᱢᱟ᱾ ᱟᱨᱮ ᱫᱟᱞ ᱦᱚᱪᱚᱜ ᱨᱮᱦᱚᱸ ᱦᱚᱲ ᱫᱚᱠᱚ ᱮᱲᱟᱣᱟ ᱛᱚ, ᱩᱱᱠᱩ ᱫᱚ ᱮᱲᱟᱣ ᱦᱚᱸ ᱵᱟᱠᱚ ᱮᱲᱟᱣᱟ, ᱪᱩᱯᱪᱟᱯ ᱠᱚ ᱛᱤᱸᱜᱩ ᱠᱟᱱᱟ᱾ ᱟᱫᱚ ᱤᱧ ᱥᱚᱸᱜᱮ ᱛᱤᱧ ᱞᱟᱹᱭ ᱜᱚᱫ ᱠᱮᱫᱟ, ᱞᱟᱹᱭᱫᱟᱹᱧ, ᱵᱟᱲᱟᱭᱟᱹᱧ ᱛᱚ, ᱡᱮᱠᱳᱱᱳ ᱚᱯᱷᱤᱥ ᱨᱮ ᱤᱝᱞᱤᱥ ᱫᱚ ᱢᱤᱫᱴᱟᱝ ᱯᱟᱣᱟᱨᱯᱷᱩᱞ ᱞᱮᱝᱜᱩᱭᱮᱡᱽ ᱠᱟᱱᱟ᱾ ᱡᱮᱠᱳᱱᱳ ᱞᱮᱝᱜᱩᱭᱮᱡᱽ ᱜᱮ ᱯᱟᱣᱟᱨᱯᱷᱩᱞ, ᱟᱢ ᱡᱩᱫᱤᱢ ᱤᱭᱩᱡᱽ ᱫᱟᱲᱮᱭᱟᱜᱼᱟ᱾ ᱟᱫᱚ ᱟᱵᱚ ᱫᱚ ᱵᱟᱠᱚ ᱤᱭᱩᱡᱽ ᱫᱟᱲᱮ ᱠᱟᱣᱫᱟ᱾ ᱤᱧ ᱥᱚᱸᱜᱮ ᱛᱮ ᱟᱫᱚ ᱩᱱᱤ ᱰᱮᱯᱩᱴᱤ ᱰᱟᱭᱨᱮᱠᱴᱚᱨ ᱮ ᱛᱟᱦᱮᱸ ᱠᱟᱱᱟ, ᱤᱧ ᱚᱱᱠᱟ ᱥᱚᱸᱜᱮ ᱥᱚᱸᱜᱮᱧ ᱢᱮᱛᱟᱭ ᱠᱟᱱᱟ, "It's too much, you take back your word. You cannot shout at Santal community. We are representing the Santal community and you are representing the government of India. So why you are being excited? Why you have shouted us? Why you have uttered the word 'get out'? Why? Just now I am declaring you the enemy of the Santal. Let us see what will happen." ᱮᱠᱫᱚᱢ ᱱᱚᱣᱟ ᱠᱟᱛᱷᱟᱧ ᱢᱮᱛᱟ ᱫᱮᱭᱟ, "Either you take back your word or be stay as the enemy of the Santal. এত বড় আসপর্ধা আপনার যে একটা জাতিকে আপনি গেট আউট বলছেন? আরে মশাই, আপনার যোগ্যতা কিছু আছে? সরকারি পদের থেকে কীরকম বিহেভ করতে হয়? It's your gross misconduct. And don't forget, we are also holding a post in government offices not below the rank of you." ᱟᱫᱚ ᱚᱱᱟ ᱡᱚᱠᱷᱚᱱᱤᱧ ᱢᱮᱛᱟ ᱫᱮᱭᱟ, ᱥᱚᱸᱜᱮ ᱥᱚᱸᱜᱮ ᱮᱠᱫᱚᱢᱮ, "You apologize just now, otherwise I will send a letter against you, আপনি আমাদের সঙ্গে মিসবিহেভ করেছেন। একটা ডেপুটি ডাইরেক্টর হয়ে কী করে গেট আউট বলছেন একটা সাঁওতাল কমিউনিটিকে? আপনি জানেন আপনারা কোত্থেকে উড়ে এসে জুড়ে বসেছেন? আর্যরা কবে এসছে এই ভারতবর্ষে? আর আদিবাসীরা কবে এসছে? আর আপনি আমাদের গেট আউট বলছেন?" ᱮᱠᱫᱚᱢ ᱡᱟᱦᱟᱸ ᱩᱞᱴᱟᱹ ᱥᱮᱫ ᱛᱮ ᱟᱵᱚ ᱨᱳᱦᱤᱛ ᱞᱮᱫ ᱵᱚᱱᱟᱭ, ᱩᱱᱤ ᱦᱚᱲ ᱠᱷᱚᱢᱟᱧ ᱠᱷᱚᱡᱽ ᱦᱚᱪᱚ ᱞᱮᱫᱮᱭᱟ᱾ ᱱᱚᱣᱟ ᱤᱧᱟᱹᱜ ᱢᱤᱫᱴᱟᱝ ᱟᱹᱰᱤ ᱨᱟᱹᱥᱠᱟᱹᱧ ᱵᱩᱡᱷᱟᱹᱣᱟ᱾ ᱟᱫᱚ ᱞᱟᱹᱭᱫᱟ, "You just apologize to this old man." ᱢᱟᱱᱮ ᱡᱟᱦᱟᱸᱭ ᱨᱳᱦᱤᱛ ᱠᱟᱱᱟᱭ, ᱦᱟᱹᱱᱤ ᱴᱷᱮᱱ ᱠᱷᱚᱢᱟᱧ ᱠᱷᱚᱡᱽ ᱦᱚᱪᱚ ᱠᱟᱫᱮᱭᱟ᱾ ᱟᱫᱚ ᱞᱟᱹᱭᱫᱟ, "না, না," ᱟᱫᱚ ᱩᱱᱤ ᱠᱟᱛᱷᱟ ᱟᱵᱚᱭᱤᱡ ᱦᱟᱲᱟᱢ ᱦᱚᱲ ᱞᱟᱹᱭᱫᱟ, "না, আমারও একটু ভুলটা হয়েছিল।" ᱟᱫᱚᱧ ᱞᱟᱹᱭᱫᱟ, "ᱴᱷᱤᱠ ᱟᱪᱷᱮ, দুজনের ভুল হয়েছে, ভালো হয়েছে।" ᱟᱫᱚᱧ ᱞᱟᱹᱭᱫᱟ, "যাক, দেখছেন আমরা সাঁওতালরা কত সৎ।" উনি নিজেও বলেছেন ওনার ভুল হয়েছিল, কাজে আপনারা হ্যান্ডশেক করুন। ᱟᱫᱚ ᱦᱮᱱᱰᱥᱮᱠ ᱦᱚᱪᱚ ᱠᱮᱫ ᱠᱤᱱᱟᱞᱮ, ᱠᱟᱛᱷᱟ ᱟᱫᱚ ᱟᱵᱟᱨ ᱟᱞᱳᱪᱚᱱᱟ ᱞᱮ ᱮᱦᱚᱵ ᱠᱮᱫᱟ᱾ ᱠᱟᱛᱮ ᱟᱞᱳᱪᱚᱱᱟ ᱨᱮ ᱟᱵᱚ ᱫᱚ 3 ᱢᱟᱦᱟ ᱫᱷᱟᱹᱨᱤᱡ ᱵᱚᱱ ᱜᱚᱴᱟ ᱜᱚᱫ ᱞᱮᱫᱟ ᱡᱮ ᱰᱮᱞᱤ ᱵᱟᱝ ᱨᱮᱦᱚᱸ 3 ᱢᱟᱦᱟ ᱫᱷᱟᱹᱨᱤᱡ ᱦᱩᱭᱩᱜ ᱜᱮ ᱛᱟᱵᱚᱱᱟ᱾ ᱞᱟᱦᱟ ᱠᱚ ᱞᱟᱹᱭ ᱫᱟ, 4 ᱫᱤᱱ, ᱚᱛᱚ 6 ᱫᱤᱱ ᱛᱚ ᱦᱚᱵᱮ ᱱᱟ, 7 ᱫᱤᱱ ᱦᱚᱵᱮ, 4 ᱫᱤᱱ, 3 ᱫᱤᱱ ᱨᱮ ᱟᱬᱜᱚ ᱟᱠᱟᱱᱟ᱾ ᱤᱱᱟᱹ ᱛᱟᱠ ᱨᱮ ᱟᱵᱚ ᱥᱟᱱᱛᱟᱲ ᱚᱯᱷᱤᱥᱟᱨ ᱛᱟᱦᱮᱸ ᱠᱟᱱᱟᱭ ᱜᱳᱯᱤᱱᱟᱛᱷ ᱥᱚᱨᱮᱱ, ᱞᱟᱹᱭ ᱜᱚᱫ ᱠᱮᱫᱟᱭ, "স্যার, সাঁওতালিতে ডেলি প্রোগ্রামের কোনো রিসোর্স নেই, তো হবে না, একদিন যথেষ্ট।" ᱟᱫᱚ ᱥᱚᱸᱜᱮ ᱛᱮᱧ ᱨᱟᱹᱜᱤ ᱜᱚᱫ ᱛᱮ ᱟᱫᱚᱧ ᱩᱫᱩᱜ ᱜᱚᱫ ᱠᱮᱫᱟ, "Sir, who is this person?" ᱟᱫᱚ, "আরে সরেন, সরেন, ও ভালো ছেলে, আমাদের অফিসার।" ᱟᱫᱚ, "উনি কি প্রতিনিধিত্ব করছেন? তো উনি এরকম ফাইনাল ওয়ার্ড বলে দিচ্ছেন, উনি কি করে জানবেন যে এটা ওনার সাঁওতালিদের রিসোর্স আছে কিনা? আপনি ওনাকে বেরিয়ে যেতে বলুন।" ᱟᱫᱚ ᱡᱷᱚᱛᱚ ᱱᱚᱣᱟ ᱤᱝᱞᱤᱥ ᱛᱤᱧ ᱢᱮᱛᱟ ᱫᱮᱭᱟ, "Please ask him to leave the room since he is not representing the Doordarshan Kendra. He is only an officer. He is not the authority of Santal community, and we are the authority of Santal community. We know how much resource we possess." ᱟᱫᱚ ᱚᱱᱠᱟ ᱞᱟᱹᱭ ᱠᱟᱱ ᱩᱱᱠᱩ ᱩᱰᱩᱠ ᱠᱮᱫᱮᱭᱟ ᱠᱚ᱾ ᱟᱫᱚ ᱜᱟᱞᱢᱟᱨᱟᱣ ᱢᱩᱪᱟᱹᱫ ᱮᱱᱛᱮ ᱵᱟᱨᱥᱤᱧ ᱨᱮ ᱛᱤᱸᱜᱩᱭᱮᱱᱟ᱾ ᱮᱢᱚᱱ ᱠᱚ ᱵᱮᱞᱮᱱᱥ ᱠᱮᱫᱟ, 3 ᱢᱟᱦᱟ ᱟᱨ ᱱᱟᱛᱮ ᱩᱱᱤ ᱫᱚ ᱢᱤᱫ ᱫᱤᱱᱮ ᱞᱟᱹᱭ ᱮᱫᱟ, ᱛᱟᱦᱞᱮ 4 ᱫᱤᱱ ᱦᱩᱭᱱᱟ᱾ ᱟᱫᱚ ᱠᱚ ᱵᱷᱟᱜᱽ ᱠᱮᱫ ᱛᱮ ᱵᱟᱨᱥᱤᱧ ᱨᱮ ᱛᱤᱸᱜᱩᱭᱮᱱᱟ᱾ ᱟᱫᱚ ᱚᱱᱟ ᱵᱟᱨᱥᱤᱧ ᱜᱮᱵᱚᱱ ᱧᱟᱢ ᱠᱮᱫᱟ᱾ ᱟᱫᱚ ᱠᱚ, ᱦᱮᱸ, ᱱᱤᱛ ᱦᱚᱸ ᱤᱱᱟᱹᱜᱮ ᱢᱮᱱᱟᱜᱼᱟ᱾ ᱟᱫᱚ ᱠᱚ ᱢᱮᱢᱮᱱ ᱠᱟᱱᱟ ᱡᱮ ᱱᱤᱛ ᱜᱮ আপনারা সরেনের কাছেই যান, যাক ঝগড়া হলেও আর কি হবে, আপনি যান, উনি আপনাদের সব করে দেবেন। ᱟᱫᱚ ᱚᱸᱰᱮ ᱡᱚᱠᱷᱚᱱ ᱞᱮ ᱥᱮᱱ ᱟᱠᱟᱱᱟ, ᱟᱫᱚ ᱵᱷᱟᱜᱮ ᱜᱮ ᱜᱟᱞᱢᱟᱨᱟᱣ ᱦᱮᱡ ᱠᱟᱱᱟ, ᱟᱫᱚ ᱟᱡ ᱫᱚᱭ ᱵᱟᱲᱟᱭᱟ ᱛᱚ, ᱟᱡ ᱴᱷᱮᱱ ᱜᱮᱞᱮ ᱥᱮᱱᱚᱜᱼᱟ᱾ ᱟᱫᱚ ᱞᱟᱹᱭᱫᱟ, "ᱛᱮᱦᱮᱧ ᱜᱮ ᱥᱮᱨᱮᱧ ᱡᱚᱢᱟ ᱦᱚᱴᱚ ᱠᱟᱜ ᱯᱮ, ᱛᱚᱵᱮ ᱛᱚ ᱟᱞᱮ ᱤᱱᱥᱯᱮᱠᱥᱚᱱ ᱞᱮ ᱪᱟᱞᱟᱜᱼᱟ᱾" ᱦᱮᱸ, ᱴᱷᱤᱠ ᱜᱮᱭᱟ᱾ ᱟᱫᱚ ᱫᱩᱠᱷᱤᱨᱟᱢ ᱵᱟᱹᱵᱩᱭ ᱞᱟᱹᱭᱫᱟ, "ᱟᱪᱪᱷᱟ ᱜᱚᱢᱠᱮ, ᱛᱟᱦᱞᱮ ᱜᱟᱯᱟ ᱥᱮᱫ ᱞᱮ ᱟᱹᱜᱩ ᱦᱚᱴᱚ ᱠᱟᱜᱼᱟ?" ᱟᱫᱚ, "ᱵᱟᱝ, ᱞᱟᱹᱭ ᱠᱮᱫ ᱫᱚᱯᱮ ᱨᱤᱥᱳᱨᱥ ᱫᱚᱢᱮ ᱢᱮᱱᱟᱜᱼᱟ ᱟᱯᱮᱭᱟᱜ᱾" ᱟᱫᱚ ᱞᱟᱹᱭᱫᱟ, "ᱜᱚᱢᱠᱮ, ᱠᱟᱛᱮ ᱟᱯᱮ ᱟᱨ ᱟᱞᱮ ᱮᱱ ᱫᱚᱵᱚᱱ, ᱟᱵᱚᱣᱟᱜ ᱫᱚ ᱵᱟᱢ ᱞᱟᱹᱭ ᱞᱮᱫ ᱫᱚ᱾ ᱵᱟᱝ, ᱮᱱᱟᱝ ᱯᱮ ᱞᱟᱹᱭ ᱠᱮᱫ ᱛᱟᱵᱚᱱᱟ ᱛᱚ, ᱚᱱᱟᱛᱤᱧ ᱞᱟᱹᱭ ᱮᱫᱟ᱾ ᱟᱪᱪᱷᱟ, ᱵᱷᱟᱜᱮ ᱠᱟᱛᱷᱟ, ᱴᱷᱤᱠ ᱟᱪᱷᱮ, ᱟᱨᱦᱚᱸ ᱪᱟ ᱧᱩ ᱦᱚᱪᱚᱭᱮᱫ ᱯᱮ, ᱱᱤᱭᱟᱹ ᱫᱚ ᱪᱟ ᱧᱩ ᱦᱚᱪᱚ ᱛᱮᱜᱮ ᱤᱧ ᱥᱮᱨᱮᱧ ᱤᱧ ᱮᱢᱟᱢ ᱠᱟᱱᱟ᱾ ᱞᱟᱹᱭᱫᱟ ᱫᱤᱥᱚᱢ ᱫᱩᱞᱟᱹᱲ ᱥᱮᱨᱮᱧ, ᱦᱮᱸ᱾ ᱟᱫᱚ ᱟᱨᱮ ᱵᱟ, ᱚᱱᱟᱜᱮ ᱡᱟᱦᱟᱸ ᱞᱮᱠᱟ ᱛᱮᱜᱮ ᱡᱩᱛ ᱦᱩᱭᱩᱜ ᱛᱟᱢᱟ᱾ ᱫᱤᱥᱚᱢ ᱨᱮ ᱫᱩᱞᱟᱹᱲ ᱛᱟᱦᱮᱱ ᱠᱷᱟᱱ, ᱯᱟᱹᱨᱥᱤ ᱫᱩᱞᱟᱹᱲ ᱛᱟᱦᱮᱱ ᱠᱷᱟᱱ, ᱱᱤᱡᱮᱨ ᱞᱟᱠᱪᱟᱨ ᱪᱮᱛᱟᱱ ᱫᱩᱞᱟᱹᱲ ᱛᱟᱦᱮᱱ ᱠᱷᱟᱱ, ᱚᱱᱟ ᱦᱚᱸ ᱩᱰᱩᱠ ᱦᱤᱡᱩᱜᱼᱟ, ᱚᱱᱠᱟ ᱠᱟᱹᱱᱟᱹᱧ᱾ ᱟᱫᱚ ᱪᱟ ᱧᱩ ᱛᱮ ᱤᱧᱟᱹᱜ ᱢᱤᱫᱴᱟᱝ ᱢᱟᱨᱮ ᱜᱟᱵᱟᱱᱟᱜ ᱛᱟᱦᱮᱸ ᱠᱟᱱ ᱛᱤᱧᱟᱹ ᱵᱟᱨ ᱞᱟᱭᱤᱱ, ᱟᱫᱚ ᱚᱱᱟᱜᱮ ᱚᱞ ᱠᱟᱛᱮ ᱚᱸᱰᱮᱧ ᱮᱢᱟᱫᱮᱭᱟ᱾ ᱚᱱᱟ ᱫᱚ ᱛᱟᱦᱮᱸ ᱠᱟᱱᱟ, ᱠᱚᱸᱭᱮ ᱨᱮᱢᱟ ᱵᱩᱨᱩ, ᱮᱛᱚᱢ ᱨᱮᱢᱟ ᱡᱚᱞᱟ, ᱚᱱᱟ ᱛᱟᱞᱟ ᱵᱷᱟᱨᱚᱛ ᱫᱤᱥᱚᱢ ᱧᱮᱞᱚᱜ ᱨᱤᱞᱟᱹᱢᱟᱞᱟ᱾ ᱥᱟᱸᱜᱮ ᱡᱟᱹᱛᱤ ᱫᱷᱚᱨᱚᱢ, ᱱᱟᱱᱟ ᱦᱩᱱᱟᱹᱨ ᱟᱲᱟᱝ, ᱢᱮᱱᱟᱜ ᱟᱱᱟᱝ ᱛᱷᱟᱨᱮ ᱛᱷᱟᱨ ᱵᱟᱦᱟ ᱜᱩᱛᱩ ᱜᱟᱞᱟᱝ᱾ ᱟᱨᱦᱚᱸ ᱛᱟᱦᱮᱸ ᱠᱟᱱᱟ ᱚᱱᱟ᱾ ᱮᱵᱚᱝ ᱚᱱᱟ ᱫᱚ ᱛᱟᱭᱚᱢ ᱛᱮ ᱱᱤᱛᱚᱜ ᱰᱤᱮᱞᱮᱰ ᱥᱤᱞᱮᱵᱟᱥ ᱨᱮᱠᱚ ᱥᱟᱢᱵᱟᱣ ᱟᱠᱟᱫ ᱛᱤᱧᱟᱹ, ᱚᱱᱟᱧ ᱧᱮᱞ ᱮᱫᱟ᱾ ᱛᱚ ᱚᱱᱟ ᱡᱟᱦᱟᱸ ᱞᱟᱹᱲᱦᱟᱹᱭ ᱞᱟᱹᱜᱤᱫ ᱛᱮ ᱚᱱᱟ ᱥᱚᱸᱜᱮ ᱥᱚᱸᱜᱮᱧ ᱛᱮᱭᱟᱨ ᱞᱟᱜᱼᱟ, ᱚᱱᱟ ᱛᱮᱦᱮᱧ ᱰᱤᱮᱞᱮᱰ ᱠᱳᱨᱥ ᱨᱮ ᱵᱚᱞᱚ ᱟᱠᱟᱱᱟ᱾ ᱟᱫᱚ ᱚᱸᱰᱮ ᱚᱞ ᱠᱟᱛᱮ ᱡᱚᱠᱷᱚᱱᱤᱧ ᱮᱢᱟᱭ ᱠᱟᱱᱟ, ᱟᱫᱚ ᱞᱟᱹᱭᱫᱟᱭ, "ᱜᱚᱢᱠᱮ, ᱠᱷᱟᱹᱞᱤ ᱚᱞ ᱠᱟᱛᱮ ᱵᱟᱝ ᱜᱟᱱᱚᱜᱼᱟ, ᱨᱟᱦᱟ ᱦᱚᱸ ᱮᱢ ᱦᱩᱭᱩᱜᱼᱟ᱾" ᱟᱫᱚᱧ ᱢᱮᱛᱟᱭ ᱠᱟᱱᱟ, ᱡᱟᱦᱟᱸᱭ ᱥᱮᱨᱮᱧᱮ ᱚᱞ ᱫᱟᱲᱮᱭᱟᱜᱼᱟ, ᱩᱱᱤ ᱫᱚ ᱨᱟᱦᱟᱭ ᱵᱟᱲᱟᱭ ᱛᱮᱜᱮ ᱚᱞ ᱫᱟᱲᱮ ᱠᱟᱣᱫᱟᱭ᱾ ᱨᱟᱦᱟ ᱵᱟᱝ ᱵᱟᱲᱟᱭ ᱠᱟᱛᱮ ᱥᱮᱨᱮᱧ ᱫᱚ ᱚᱦᱚᱢ ᱚᱞ ᱠᱮᱭᱟ᱾ ᱱᱚᱣᱟ ᱛᱚ ᱟᱨ ᱦᱟᱱᱮ ᱚᱱᱚᱬᱦᱮ ᱫᱚ ᱵᱟᱝ ᱠᱟᱱᱟ, ᱨᱟᱦᱟ ᱨᱮᱱᱟᱜ ᱫᱚᱨᱠᱟᱨ ᱵᱟᱝ, ᱚᱱᱟᱧ ᱚᱞ ᱠᱟᱫᱟ᱾ ᱟᱫᱚ ᱪᱮᱫ ᱞᱮᱠᱟ ᱨᱟᱦᱟ, ᱚᱸᱰᱮ ᱜᱮ ᱥᱚᱸᱜᱮ ᱛᱤᱧ ᱨᱟᱦᱟ ᱟᱫᱮ ᱛᱟᱦᱮᱸ ᱚᱱᱟ᱾ ᱟᱫᱚ ᱚᱱᱟ ᱨᱟᱦᱟ ᱡᱚᱠᱷᱚᱱᱤᱧ ᱮᱢᱟᱫᱮᱭᱟ, ᱚᱱᱟ ᱠᱟᱹᱡ ᱱᱚᱰᱮ ᱦᱚᱸᱧ ᱨᱟᱦᱟ ᱟᱫ ᱜᱮ, ᱵᱟᱨ ᱞᱟᱭᱤᱱ ᱨᱮᱱᱟᱜ ᱛᱚ ᱱᱚᱝᱠᱟ᱾ ᱠᱚᱸᱭᱮ ᱨᱮᱢᱟ ᱵᱩᱨᱩ, ᱮᱛᱚᱢ ᱨᱮᱢᱟ ᱡᱚᱞᱟ, ᱠᱚᱸᱭᱮ ᱨᱮᱢᱟ ᱵᱩᱨᱩ, ᱮᱛᱚᱢ ᱨᱮᱢᱟ ᱡᱚᱞᱟ, ᱚᱱᱟ ᱛᱟᱞᱟ ᱵᱷᱟᱨᱚᱛ ᱫᱤᱥᱚᱢ ᱧᱮᱞᱚᱜ ᱨᱤᱞᱟᱹᱢᱟᱞᱟ, ᱚᱱᱟ ᱛᱟᱞᱟ ᱵᱷᱟᱨᱚᱛ ᱫᱤᱥᱚᱢ ᱧᱮᱞᱚᱜ ᱨᱤᱞᱟᱹᱢᱟᱞᱟ᱾ ᱥᱟᱸᱜᱮ ᱡᱟᱹᱛᱤ ᱫᱷᱚᱨᱚᱢ, ᱱᱟᱱᱟ ᱦᱩᱱᱟᱹᱨ ᱟᱲᱟᱝ, ᱥᱟᱸᱜᱮ ᱡᱟᱹᱛᱤ ᱫᱷᱚᱨᱚᱢ, ᱱᱟᱱᱟ ᱦᱩᱱᱟᱹᱨ ᱟᱲᱟᱝ, ᱢᱮᱱᱟᱜ ᱟᱱᱟᱝ ᱛᱷᱟᱨᱮ ᱛᱷᱟᱨ ᱵᱟᱦᱟ ᱜᱩᱛᱩ ᱜᱟᱞᱟᱝ, ᱢᱮᱱᱟᱜ ᱟᱱᱟᱝ ᱛᱷᱟᱨᱮ ᱛᱷᱟᱨ ᱵᱟᱦᱟ ᱜᱩᱛᱩ ᱜᱟᱞᱟᱝ᱾ 1997 ᱥᱟᱞ ᱨᱮᱱᱟᱜ 12 ᱟᱜᱚᱥᱴ ᱱᱚᱣᱟ ᱩᱪᱷᱟᱹᱱ ᱞᱮᱱᱟ᱾ ᱜᱚᱴᱟ ᱵᱟᱝᱞᱟᱫᱮᱥ, ᱜᱚᱴᱟ ᱵᱷᱟᱨᱚᱛ ᱫᱤᱥᱚᱢ ᱨᱮ ᱱᱚᱣᱟ ᱪᱷᱟᱲᱟᱣ ᱞᱮᱱᱟ᱾ ᱱᱤᱛ ᱦᱚᱸ ᱡᱚᱠᱷᱚᱱ ᱫᱤᱥᱚᱢ ᱫᱩᱞᱟᱹᱲ ᱥᱮᱨᱮᱧ ᱠᱚ ᱪᱟᱞᱟᱣᱟ, ᱦᱚᱸᱜᱼᱚ ᱱᱚᱣᱟ ᱠᱚ ᱟᱲᱟᱜᱟ᱾ ᱟᱫᱚ ᱱᱚᱣᱟ ᱜᱮ ᱤᱧᱤᱧ ᱞᱟᱹᱭᱟ ᱡᱮ ᱯᱟᱹᱨᱥᱤ ᱞᱟᱹᱜᱤᱫ ᱛᱮ ᱞᱟᱹᱲᱦᱟᱹᱭ ᱨᱮᱱᱟᱜ ᱱᱚᱣᱟ ᱦᱚᱸ ᱢᱤᱫᱴᱟᱝ ᱢᱟᱨᱟᱝ ᱫᱷᱟᱯ ᱠᱟᱱᱟ᱾ ᱟᱫᱚ ᱱᱚᱜᱼᱚ ᱱᱚᱣᱟᱴᱟᱜ ᱡᱚᱠᱷᱚᱱ ᱵᱚᱱ ᱧᱟᱢ ᱠᱮᱫᱟ, ᱩᱱ ᱥᱚᱢᱚᱭ ᱫᱚ ᱧᱮᱞ ᱛᱟᱵᱚᱱ ᱯᱮ, ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱫᱚ ᱛᱟᱦᱮᱸ ᱠᱟᱱᱟ ᱱᱩᱠᱩ ᱤᱭᱟᱹ ᱜᱮᱠᱚ ᱛᱟᱦᱮᱸ ᱠᱟᱱᱟ, 97 ᱛᱚ, ᱢᱚᱱᱢᱳᱦᱚᱱ ᱥᱤᱝ᱾ ᱩᱱ ᱫᱚ ᱢᱚᱱᱢᱳᱦᱚᱱ ᱥᱤᱝ ᱮ ᱛᱟᱦᱮᱸ ᱠᱟᱱᱟ᱾ ᱛᱟᱦᱞᱮ ᱤᱧ ᱫᱚ ᱱᱚᱣᱟ ᱠᱟᱛᱷᱟ ᱞᱟᱹᱭ ᱥᱟᱱᱟᱧ ᱠᱟᱱᱟ, ᱥᱮᱢᱞᱮᱫ ᱟᱜ ᱮᱪᱤᱵᱷᱢᱮᱱᱴ ᱨᱮ ᱨᱟᱥᱴᱨᱚ ᱯᱨᱚᱫᱷᱟᱱ ᱚᱠᱚᱭ ᱠᱚ ᱛᱟᱦᱮᱸ ᱠᱟᱱᱟ, ᱚᱠᱚᱭ ᱠᱚ ᱤᱱᱵᱷᱚᱞᱵᱷ ᱠᱚ ᱛᱟᱦᱮᱸ ᱠᱟᱱᱟ᱾ ᱱᱚᱛᱮ ᱤᱱᱫᱤᱨᱟ ᱜᱟᱱᱫᱷᱤ ᱫᱤᱭᱮ ᱥᱴᱟᱨᱴ ᱟᱠᱟᱱ ᱛᱟᱵᱚᱱᱟ, ᱡᱳᱛᱤ ᱵᱚᱥᱩ ᱵᱚᱱ ᱴᱟᱪ ᱠᱟᱫᱮᱭᱟ, ᱢᱚᱱᱢᱳᱦᱚᱱ ᱥᱤᱝ ᱵᱚᱱ ᱴᱟᱪ ᱠᱟᱫᱮᱭᱟ, ᱮᱵᱟᱨ ᱵᱚᱱ ᱥᱮᱴᱮᱨᱚᱜ ᱠᱟᱱᱟ ᱚᱴᱚᱞ ᱵᱤᱦᱟᱨᱤ ᱵᱟᱡᱽᱯᱮᱭᱤ ᱴᱷᱮᱱ, 22 ᱰᱤᱥᱮᱢᱵᱚᱨ 2003 ᱥᱟᱞ᱾ ᱛᱟᱦᱞᱮ ᱱᱚᱜᱼᱚᱭ ᱡᱮ ᱱᱩᱱᱟᱹᱜ ᱜᱟᱱ ᱮᱪᱤᱵᱷᱢᱮᱱᱴ ᱟᱵᱚ ᱦᱩᱭᱮᱱ ᱛᱟᱵᱚᱱᱟ, ᱛᱮᱦᱮᱧ ᱢᱤᱫ ᱫᱤᱱ ᱠᱷᱟᱹᱛᱤᱨ ᱛᱮ ᱵᱟᱝ᱾ ᱟᱨ ᱟᱵᱚ ᱥᱮᱢᱞᱮᱫ ᱛᱮ ᱡᱷᱚᱛᱚ ᱯᱮ ᱵᱟᱲᱟᱭᱟ, ᱜᱚᱴᱟ ᱡᱮᱞᱟᱭ ᱡᱮᱞᱟᱭ ᱟᱵᱚ ᱮᱱᱩᱣᱟᱞ ᱠᱚᱱᱯᱷᱟᱨᱮᱱᱥ ᱵᱚᱱ ᱠᱚᱨᱟᱣ ᱮᱫᱟ, ᱟᱛᱳ ᱚᱲᱟᱜ ᱠᱚᱨᱮ ᱵᱚᱱ ᱢᱤᱪᱷᱤᱞ ᱮᱫᱟ, ᱥᱟᱞᱮ ᱠᱤ ᱥᱟᱞᱮ ᱟᱵᱚᱣᱟᱜ ᱵᱟᱦᱟ ᱵᱚᱸᱜᱟ ᱞᱮᱠᱟ ᱠᱳᱞᱠᱟᱛᱟ ᱨᱮ ᱦᱩᱞᱥᱟᱹᱭ ᱵᱚᱱ ᱤᱫᱤᱭᱮᱫᱟ᱾ ᱦᱚᱸᱜᱼᱚ ᱱᱚᱣᱟ ᱦᱚᱛᱮᱡ ᱛᱮᱜᱮ ᱥᱟᱱᱛᱟᱲᱟᱜ ᱟᱹᱭᱫᱟᱹᱨ ᱟᱵᱚ ᱫᱚ ᱥᱚᱨᱠᱟᱨ ᱴᱷᱮᱱ ᱵᱚᱱ ᱥᱟᱵ ᱨᱟᱠᱟᱵ ᱟᱠᱟᱫᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱴᱷᱮᱱ ᱡᱚᱠᱷᱚᱱ ᱵᱚᱱ ᱥᱟᱵ ᱨᱟᱠᱟᱵ ᱮᱫᱟ, ᱚᱱᱟ ᱠᱤᱱᱛᱩ ᱵᱷᱟᱨᱚᱛ ᱥᱚᱨᱠᱟᱨ ᱴᱷᱮᱱ ᱥᱮᱴᱮᱨᱚᱜ ᱠᱟᱱᱟ᱾ ᱛᱮᱦᱮᱧ ᱚᱱᱟᱛᱮ ᱡᱟᱦᱟᱸᱭ ᱠᱚ ᱞᱟᱹᱭᱟ, "ᱟᱞᱮ ᱞᱮ ᱯᱟᱹᱨᱥᱤ ᱞᱮ ᱡᱤᱛᱠᱟᱹᱨ ᱠᱟᱫᱟ, ᱟᱞᱮ ᱯᱟᱹᱨᱥᱤ", ᱩᱱᱠᱩ ᱫᱚ ᱠᱤᱱᱛᱩ ᱮᱲᱮ ᱠᱟᱛᱷᱟ ᱠᱚ ᱞᱟᱹᱭᱮᱫ ᱛᱟᱵᱚᱱᱟ᱾ ᱟᱨ ᱵᱟᱲᱟᱭ ᱛᱩᱞᱩᱡ ᱡᱟᱦᱟᱸᱭ ᱮᱲᱮ ᱠᱟᱛᱷᱟ ᱠᱚ ᱞᱟᱹᱭᱟ, ᱚᱱᱟ ᱫᱚᱠᱚ ᱞᱟᱹᱭᱟ, ᱚᱱᱟ ᱫᱚ ᱠᱨᱤᱢᱤᱱᱟᱞ ᱚᱯᱷᱮᱱᱥ ᱠᱟᱱᱟ᱾ ᱟᱢ ᱫᱚ ᱵᱟᱲᱟᱭ ᱠᱟᱛᱮ ᱦᱚᱲ ᱪᱮᱫᱟᱜ ᱮᱢ ᱮᱲᱮᱭᱮᱫ ᱠᱚᱣᱟ? ᱟᱨ ᱡᱟᱦᱟᱸ ᱩᱲᱤᱥᱥᱟ ᱨᱮᱱ ᱚᱱᱠᱟ ᱠᱚ ᱞᱟᱹᱭᱮᱫ ᱛᱟᱵᱚᱱᱟ, ᱥᱮ ᱡᱷᱟᱲᱠᱷᱚᱸᱰ ᱨᱮᱱ ᱫᱚ ᱵᱟᱠᱚ ᱞᱟᱹᱭ ᱠᱟᱱᱟ, ᱩᱲᱤᱥᱥᱟ ᱨᱮᱱ ᱥᱟᱞᱠᱷᱟᱱ ᱵᱟᱹᱵᱩᱭ ᱞᱟᱹᱭ ᱵᱟᱲᱟᱭᱮᱫᱟ, ᱟᱨ ᱩᱱᱤ ᱨᱮᱱ ᱠᱤᱪᱷᱩ ᱦᱚᱲ ᱢᱮᱱᱟᱜ ᱠᱚᱣᱟ, ᱪᱮᱫ ᱠᱷᱟᱹᱛᱤᱨ ᱪᱮᱫ ᱠᱚ ᱞᱟᱹᱭᱮᱫᱟ, ᱩᱱᱠᱩ ᱟᱨᱦᱚᱸ ᱪᱮᱫ ᱦᱚᱸ ᱵᱟᱠᱚ ᱵᱟᱲᱟᱭᱟ᱾ ᱡᱩᱫᱤ ᱩᱱᱠᱩ ᱚᱱᱠᱟ ᱠᱚ ᱟᱱᱫᱳᱞᱚᱱ ᱠᱮᱭᱟ, ᱛᱮᱦᱮᱧ ᱩᱲᱤᱥᱥᱟ ᱨᱮᱦᱚᱸ ᱡᱷᱟᱲᱠᱷᱚᱸᱰ ᱨᱮ ᱦᱩᱭ ᱠᱚᱜᱼᱟ᱾ ᱵᱷᱟᱜᱽᱜᱮ ᱴᱷᱤᱠ ᱧᱮᱞ ᱛᱟᱵᱚᱱ, ᱢᱮᱫ ᱤᱛᱠᱤᱨ ᱠᱟᱛᱮ ᱠᱚ ᱠᱚᱭᱚᱜ ᱢᱟ᱾ ᱢᱤᱫ ᱪᱷᱚᱴ ᱦᱚᱸ ᱩᱲᱤᱥᱥᱟ ᱨᱮᱱ ᱦᱚᱲ ᱟᱠᱚᱣᱟᱜ ᱨᱟᱡᱽᱡᱚ ᱨᱟᱡᱽᱫᱷᱟᱱᱤ ᱵᱷᱩᱵᱚᱱᱮᱥᱥᱚᱨ ᱨᱮ ᱥᱟᱱᱛᱟᱲᱟᱜ ᱢᱤᱪᱷᱤᱞ ᱵᱟᱠᱚ ᱤᱫᱤ ᱫᱟᱲᱮ ᱠᱟᱣᱫᱟ᱾ ᱟᱨ ᱢᱤᱫ ᱪᱷᱚᱴ ᱡᱩᱫᱤ ᱢᱤᱪᱷᱤᱞ ᱵᱟᱢ ᱤᱫᱤ ᱫᱟᱲᱮᱭᱟᱜᱼᱟ, ᱜᱩᱨᱩ ᱜᱚᱢᱠᱮᱭᱟᱜ ᱡᱟᱱᱟᱢ ᱵᱷᱤᱴᱟᱹ ᱦᱩᱭ ᱠᱟᱛᱮ ᱨᱮᱦᱚᱸ ᱚᱸᱰᱮ ᱚᱞᱪᱤᱠᱤ ᱱᱤᱛ ᱦᱚᱸ ᱵᱟᱝ ᱥᱤᱠᱨᱤᱛᱤ ᱵᱟᱭ ᱧᱟᱢ ᱟᱠᱟᱫᱟ᱾ ᱱᱤᱛ ᱦᱚᱸ ᱥᱟᱱᱛᱟᱲᱤ ᱯᱟᱹᱨᱥᱤ 8 ᱥᱤᱰᱩᱞ ᱯᱚᱨᱮ ᱦᱚᱸ ᱪᱮᱫ ᱦᱚᱸ ᱵᱟᱠᱚ ᱪᱤᱠᱟᱹ ᱫᱟᱲᱮ ᱠᱟᱣᱫᱟ᱾ ᱴᱷᱤᱠ ᱡᱷᱟᱲᱠᱷᱚᱸᱰ ᱨᱮᱦᱚᱸ᱾ ᱠᱟᱡᱮ ᱟᱵᱚ ᱱᱚᱰᱮ ᱵᱚᱱ ᱡᱤᱛᱠᱟᱹᱨ ᱟᱠᱟᱱᱟ, ᱴᱷᱤᱠ ᱟᱪᱷᱮ, ᱟᱹᱭᱩᱨ ᱨᱮ ᱟᱞᱮ ᱞᱮ ᱢᱮᱱᱟᱜ ᱞᱮᱭᱟ, ᱢᱮᱱᱠᱷᱟᱱ ᱟᱯᱟᱢᱚᱨ ᱡᱚᱱᱚᱜᱚᱱ ᱠᱚᱱᱟ ᱩᱱᱠᱩᱣᱟᱜ ᱨᱟᱹᱥᱠᱟᱹ, ᱩᱱᱠᱩᱣᱟᱜ ᱩᱛᱥᱟᱦᱚ, ᱚᱱᱟ ᱠᱚ ᱢᱮᱱᱟᱜᱼᱟ᱾ ᱟᱫᱚ ᱚᱱᱟᱛᱮ ᱱᱟᱜᱟᱢ ᱟᱵᱚ ᱵᱟᱲᱟᱭ ᱫᱚᱨᱠᱟᱨ ᱠᱟᱱ ᱛᱟᱵᱚᱱᱟ᱾ ᱮᱵᱚᱝ ᱱᱚᱣᱟ ᱞᱟᱹᱲᱦᱟᱹᱭ ᱨᱮ ᱚᱠᱚᱭ ᱠᱚ ᱛᱤᱱᱟᱹᱜ ᱠᱚ ᱠᱟᱹᱢᱤ ᱟᱠᱟᱫ ᱛᱟᱵᱚᱱᱟ, ᱚᱱᱟ ᱠᱩᱲᱟᱹᱭ ᱡᱷᱚᱛᱚ ᱦᱚᱲ ᱠᱚ ᱧᱟᱢᱮᱫ ᱜᱮ ᱛᱟᱵᱚᱱᱟ᱾ ᱠᱟᱡᱮᱭ ᱚᱠᱟ ᱵᱟᱦᱨᱮ ᱨᱟᱡᱽᱡᱚ ᱨᱤᱱᱤᱡ ᱦᱚᱲ ᱱᱚᱰᱮ ᱞᱟᱹᱭ ᱠᱮᱫᱟᱭ, "ᱤᱧᱤᱧ ᱠᱚᱨᱟᱣ ᱠᱟᱫᱟ, ᱤᱧᱤᱧ ᱠᱚᱨᱟᱣ ᱠᱟᱫᱟ", ᱟᱨ ᱟᱵᱚ ᱱᱚᱰᱮᱱ ᱠᱚ ᱠᱤᱪᱷᱩ ᱦᱚᱲ ᱵᱟᱝ ᱵᱟᱲᱟᱭ ᱠᱟᱛᱮ ᱞᱟᱹᱭ, "ᱦᱮᱸ, ᱦᱮᱸ, ᱩᱱᱤ ᱠᱚᱨᱟᱣ ᱠᱟᱫᱟᱭ", ᱩᱱᱠᱩ ᱫᱚ ᱱᱟᱜᱟᱢ ᱥᱮᱫ ᱫᱚ ᱵᱟᱠᱚ ᱠᱚᱭᱚᱜ ᱮᱫᱟ᱾ ᱟᱨ ᱱᱚᱝᱠᱟ ᱟᱵᱮ ᱠᱟᱛᱮ ᱫᱚ ᱱᱟᱜᱟᱢ ᱫᱚ ᱵᱟᱝ ᱛᱮᱭᱟᱨᱚᱜᱼᱟ᱾ ᱱᱟᱜᱟᱢ ᱫᱚ ᱛᱮᱭᱟᱨᱚᱜᱼᱟ, ᱚᱱᱟ ᱫᱚ ᱯᱷᱮᱠᱴ ᱠᱟᱱᱟ᱾ What is history? It is the story of a fact. A factual event came through history. ᱱᱟᱜᱟᱢ ᱞᱮᱠᱟᱛᱮ ᱚᱱᱟ ᱜᱷᱚᱴᱚᱱᱟ ᱠᱚᱜᱮ ᱦᱤᱡᱩᱜᱼᱟ᱾ ᱟᱫᱚ ᱦᱚᱸᱜᱼᱚ ᱱᱚᱣᱟ ᱡᱤᱱᱤᱥ ᱱᱚᱰᱮ ᱢᱤᱫᱴᱟᱝ ᱟᱨᱦᱚᱸ ᱨᱟᱹᱥᱠᱟᱹᱧ ᱵᱩᱡᱷᱟᱹᱣᱟ᱾ 1855 ᱥᱟᱞ ᱨᱮ ᱥᱤᱫᱩ ᱠᱟᱹᱱᱩᱣᱟᱜ ᱞᱟᱹᱲᱦᱟᱹᱭ ᱛᱟᱭᱚᱢ ᱡᱟᱦᱟᱸ ᱥᱟᱱᱛᱟᱞ ᱯᱚᱨᱜᱚᱱᱟ ᱡᱮᱞᱟ ᱛᱮᱭᱟᱨ ᱮᱱᱟ, ᱮᱠᱴ ᱱᱟᱢᱵᱟᱨ 37 ᱚᱯᱷ 1855, ᱚᱱᱟ ᱫᱚ ᱵᱨᱤᱴᱤᱥ ᱯᱟᱨᱞᱟᱢᱮᱱᱴ ᱨᱮ ᱢᱤᱫᱴᱟᱝ ᱟᱭᱤᱱ ᱯᱟᱥ ᱞᱮᱱᱟ᱾ ᱚᱱᱟ ᱦᱚᱸ ᱛᱟᱦᱮᱸ ᱠᱟᱱᱟ 22 ᱰᱤᱥᱮᱢᱵᱚᱨ 1855 ᱥᱟᱞ᱾ ᱟᱨ ᱴᱷᱤᱠ 142 ᱵᱚᱪᱷᱚᱨ ᱯᱚᱨ ᱥᱟᱫᱷᱤᱱ ᱵᱷᱟᱨᱚᱛ ᱵᱚᱨᱥᱚ ᱨᱮ 22 ᱰᱤᱥᱮᱢᱵᱚᱨ ᱦᱤᱞᱳᱜ ᱜᱮ ᱥᱟᱱᱛᱟᱲᱤ ᱮᱭᱤᱴ ᱥᱤᱰᱩᱞ ᱮᱱ ᱛᱟᱵᱚᱱᱟ᱾ ᱢᱟᱱᱮ ᱦᱟᱥᱟ ᱫᱚᱵᱚᱱ ᱧᱟᱢ ᱞᱮᱫᱟ ᱮᱠᱴ ᱱᱟᱢᱵᱟᱨ 37 ᱚᱯᱷ 1855 ᱨᱮᱱᱟᱜ ᱮᱠᱴ ᱞᱮᱠᱟᱛᱮ, ᱡᱟᱦᱟᱸ ᱯᱟᱥ ᱞᱮᱱᱟ ᱵᱨᱤᱴᱤᱥ ᱯᱟᱨᱞᱟᱢᱮᱱᱴ ᱨᱮ, ᱚᱱᱟ ᱦᱚᱸ 22 ᱰᱤᱥᱮᱢᱵᱚᱨ᱾ ᱟᱨ ᱵᱷᱟᱥᱟ ᱦᱚᱸᱵᱚᱱ ᱧᱟᱢ ᱠᱮᱫᱟ 22 ᱰᱤᱥᱮᱢᱵᱚᱨ 2003 ᱥᱟᱞ, that is after 142 years back, on same date, that is 22nd December 2003. ᱚᱱᱟᱛᱮ ᱤᱧ ᱫᱩᱧ ᱞᱟᱹᱭᱟ, ᱥᱤᱫᱩ ᱠᱟᱹᱱᱩᱣᱟᱜ ᱡᱤᱛᱠᱟᱹᱨ ᱥᱟᱶ ᱥᱟᱱᱛᱟᱲᱤ ᱯᱟᱹᱨᱥᱤ ᱡᱤᱛᱠᱟᱹᱨ ᱠᱳᱱᱳ ᱚᱝᱥᱮ ᱵᱟᱝ ᱠᱚᱢ ᱛᱟᱵᱚᱱᱟ᱾ ᱠᱟᱨᱚᱱ ᱥᱟᱱᱛᱟᱲᱤ ᱯᱟᱹᱨᱥᱤ ᱮᱭᱤᱴ ᱥᱤᱰᱩᱞ ᱮᱱ ᱦᱚᱛᱮᱡ ᱛᱮ ᱱᱟᱣᱟ ᱠᱟᱨᱛᱮ ᱥᱟᱱᱛᱟᱲᱟᱜ ᱩᱯᱨᱩᱢ, ᱥᱟᱱᱛᱟᱲᱟᱜ ᱪᱤᱱᱦᱟᱹᱯ ᱜᱚᱴᱟ ᱯᱨᱤᱛᱷᱤᱵᱤ ᱨᱮ ᱟᱵᱚ ᱵᱚᱱ ᱥᱟᱵ ᱨᱟᱠᱟᱵ ᱫᱟᱲᱮᱭᱟᱫᱟ᱾ ᱮᱵᱚᱝ ᱤᱧ ᱫᱚ ᱱᱚᱣᱟ ᱜᱮ ᱨᱟᱹᱥᱠᱟᱹᱧ ᱵᱩᱡᱷᱟᱹᱣᱟ, ᱤᱧ ᱩᱱ ᱥᱚᱢᱚᱭ 1996 ᱥᱟᱞ ᱨᱮ ᱡᱚᱠᱷᱚᱱ ᱥᱟᱹᱫᱷᱩ ᱨᱟᱢᱪᱟᱸᱫᱟᱜ ᱡᱚᱱᱢᱚ ᱥᱚᱛᱚᱵᱚᱨᱥᱚ, ᱩᱱ ᱚᱠᱛᱚ ᱨᱤᱱᱤᱡ ᱟᱵᱚᱭᱤᱡ ᱟᱹᱫᱤᱵᱟᱹᱥᱤ ᱵᱷᱟᱹᱞᱟᱹᱭ ᱢᱚᱱᱛᱨᱤ ᱩᱯᱮᱱ ᱠᱤᱥᱠᱩᱣᱟᱜ ᱩᱫᱽᱫᱳᱜᱽ ᱛᱮ ᱠᱟᱢᱟᱨᱵᱟᱸᱫᱤ ᱨᱮᱠᱚ ᱤᱭᱟᱹᱭᱮᱫ ᱛᱮ ᱥᱟᱯᱲᱟᱣ ᱞᱮᱫᱟ ᱠᱚ, ᱚᱸᱰᱮᱧ ᱥᱮᱴᱮᱨ ᱞᱮᱱᱟ᱾ ᱩᱱᱫᱚ ᱤᱧ ᱫᱚ ᱵᱮᱝᱠ ᱨᱮ ᱱᱟᱣᱟ ᱜᱮ ᱦᱟᱞᱮ ᱜᱮ ᱚᱯᱷᱤᱥᱟᱨ ᱨᱮ ᱯᱨᱚᱢᱳᱥᱚᱱ ᱤᱧ ᱧᱟᱢ ᱟᱠᱟᱫᱟ᱾ ᱛᱚ ᱩᱱ ᱥᱚᱢᱚᱭ ᱱᱚᱣᱟ ᱠᱚ ᱧᱮᱞ ᱠᱟᱛᱮ ᱟᱫᱚ ᱩᱯᱮᱱ ᱵᱟᱹᱵᱩᱧ ᱢᱮᱛᱟᱭ ᱠᱟᱱᱟ, "ᱟᱪᱪᱷᱟ ᱛᱮᱭᱟᱝ, ᱱᱚᱣᱟ ᱥᱟᱹᱫᱷᱩ ᱨᱟᱢᱪᱟᱸᱫᱽ ᱢᱩᱨᱢᱩ ᱛᱮ ᱡᱟᱦᱟᱸᱭ ᱵᱟᱠᱚ ᱰᱚᱠᱴᱚᱨᱮᱴ ᱠᱟᱫᱟ?" "ᱟᱫᱚ ᱤᱧ ᱰᱚᱠᱴᱚᱨᱮᱴ ᱤᱧ᱾" "ᱫᱷᱩᱨ, ᱟᱢ ᱪᱤᱠᱟᱹᱛᱮᱢ ᱰᱚᱠᱴᱚᱨᱮᱴ? ᱮᱢ.ᱮ ᱜᱮ ᱟᱹᱣᱨᱤᱢ ᱯᱟᱥᱟ᱾" ᱟᱫᱚ ᱮᱢ.ᱮ ᱛᱤᱧ ᱵᱷᱚᱨᱛᱤ ᱠᱟᱱᱟ᱾ ᱟᱫᱚ ᱵᱷᱚᱨᱛᱤ ᱠᱟᱛᱮ ᱦᱩᱭᱩᱜᱼᱟ, ᱯᱟᱥ ᱦᱩᱭᱩᱜ ᱛᱟᱢᱟ, ᱱᱟᱢᱵᱟᱨ ᱧᱟᱢ ᱦᱩᱭᱩᱜᱼᱟ᱾ ᱟᱫᱚ ᱫᱮᱠᱷᱚ, ᱤᱧᱟᱹᱜ ᱥᱩᱵᱳᱫᱷ ᱦᱟᱸᱥᱫᱟ ᱢᱤᱫᱴᱟᱝ ᱰᱤᱥᱤᱥᱮᱱ ᱜᱮᱛᱟᱭ ᱡᱷᱚᱛᱚ ᱠᱤᱪᱷᱩ᱾ ᱤᱧ ᱥᱤᱫᱽᱫᱷᱟᱱᱛᱚ ᱠᱟᱹᱫᱟᱹᱧ᱾ ᱟᱫᱚ ᱞᱟᱦᱟ ᱡᱮᱢᱚᱱ ᱤᱧ ᱫᱚ ᱠᱮᱨᱟᱱᱤ ᱜᱤᱧ ᱛᱟᱦᱮᱸ ᱠᱟᱱᱟ, ᱛᱚ ᱡᱚᱠᱷᱚᱱᱤᱧ ᱢᱚᱱᱮ ᱠᱮᱫᱟ ᱤᱧ ᱚᱯᱷᱤᱥᱟᱨᱚᱜ ᱟᱹᱧ, ᱚᱯᱷᱤᱥᱟᱨ ᱱᱟᱹᱧ ᱯᱚᱨᱤᱠᱠᱷᱟ ᱯᱟᱥ ᱠᱟᱛᱮ᱾ ᱟᱨ ᱪᱷᱳᱴᱳ ᱠᱷᱟᱴᱳ ᱦᱚᱸ ᱵᱟᱝ, ᱚᱞ ᱤᱱᱰᱤᱭᱟ ᱞᱮᱵᱮᱞ ᱛᱤᱧ ᱯᱟᱥ ᱠᱮᱫᱟ᱾ ᱛᱚ ᱤᱧ ᱛᱮᱦᱮᱧ ᱱᱚᱣᱟᱧ ᱵᱷᱚᱨᱛᱤ ᱠᱟᱱᱟ᱾ ᱟᱫᱚ ᱞᱟᱹᱭᱫᱟ, ᱟᱨ ᱢᱟᱥᱮ ᱚᱱᱟ ᱰᱚᱠᱴᱚᱨ ᱫᱚ ᱩᱱᱟᱹᱜ ᱥᱚᱡᱟ ᱠᱟᱱᱟ? ᱟᱫᱚ ᱡᱟᱭᱦᱳᱠ, ᱟᱢ ᱴᱷᱮᱱ ᱥᱚᱡᱟ ᱵᱟᱝ ᱦᱩᱭ ᱫᱟᱲᱮᱭᱟᱜᱼᱟ, ᱤᱧ ᱴᱷᱮᱱ ᱫᱚ ᱪᱮᱥᱴᱟᱭᱟᱹᱧ, ᱛᱚᱧ ᱫᱟᱲᱮᱭᱟᱜᱼᱟ᱾ ᱟᱫᱚ ᱩᱱᱨᱮ ᱠᱟᱛᱷᱟᱧ ᱮᱢ ᱞᱮᱫᱟ ᱡᱮ ᱥᱟᱹᱫᱷᱩ ᱨᱟᱢᱪᱟᱸᱫᱽ ᱢᱩᱨᱢᱩᱣᱟᱜ ᱡᱚᱱᱢᱚ ᱥᱚᱛᱚᱵᱚᱨᱥᱚ 1996 ᱥᱟᱞ ᱨᱮᱱᱟᱜ 29 ᱮᱯᱨᱤᱞ ᱠᱚ ᱮᱦᱚᱵ ᱞᱮᱫᱟ᱾ ᱜᱩᱨᱩ ᱜᱚᱢᱠᱮ ᱥᱟᱹᱫᱷᱩ ᱨᱟᱢᱪᱟᱸᱫᱽ ᱡᱚᱠᱷᱚᱱᱮ ᱡᱟᱱᱟᱢᱚᱜᱼᱟ, 16 ᱵᱟᱹᱭᱥᱟᱹᱠᱷ ᱠᱚ ᱞᱟᱹᱭ ᱛᱟᱵᱚᱱᱟ ᱡᱟᱱᱟᱢ ᱢᱟᱦᱟ, ᱠᱤᱱᱛᱩ ᱩᱱ ᱥᱚᱢᱚᱭ ᱫᱚ ᱛᱟᱦᱮᱸ ᱠᱟᱱᱟ 29 ᱮᱯᱨᱤᱞ᱾ ᱟᱫᱚ ᱩᱱ ᱡᱚᱠᱷᱚᱡ ᱤᱧ ᱢᱤᱫᱴᱟᱝ ᱠᱤᱨᱤᱭᱟᱹᱧ ᱦᱟᱛᱟᱣ ᱞᱮᱫᱟ, ᱛᱮᱭᱟᱝ ᱤᱧ ᱞᱟᱹᱭᱫᱟᱹᱧ ᱱᱩᱭ ᱪᱮᱛᱟᱱ ᱨᱤᱧ ᱰᱚᱠᱴᱚᱨᱮᱴᱟ᱾ ᱮᱵᱚᱝ ᱛᱮᱦᱮᱧ ᱱᱤᱛᱚᱜ ᱱᱚᱣᱟ 2021-22 ᱨᱮ ᱤᱧᱟᱹᱜ ᱰᱤᱜᱽᱨᱤᱧ ᱧᱟᱢ ᱠᱮᱫᱟ᱾ ᱡᱩᱫᱤᱭᱳ ᱞᱟᱦᱟ ᱨᱮᱜᱮ ᱤᱧ ᱫᱚ ᱰᱚᱠᱴᱚᱨᱮᱴ ᱫᱚᱠᱚ ᱢᱮᱛᱟᱹᱧ ᱠᱟᱱ ᱛᱟᱦᱮᱸᱫ, ᱩᱱ ᱨᱮᱜᱮᱧ ᱠᱚᱨᱟᱣ ᱟᱠᱟᱫᱼᱟ᱾ ᱢᱮᱱᱠᱷᱟᱱ ᱚᱸᱰᱮ ᱢᱤᱫᱴᱟᱝ ᱟᱵᱚ ᱥᱟᱱᱛᱟᱲ ᱨᱮ ᱡᱷᱚᱛᱚ ᱠᱷᱚᱱ ᱢᱟᱨᱮ ᱡᱟᱹᱛ ᱠᱟᱱᱟ ᱵᱚᱱ, ᱱᱚᱣᱟ ᱛᱚᱛᱛᱷᱚ ᱚᱸᱰᱮ ᱢᱤᱫᱴᱟᱝ ᱤᱧ ᱮᱢ ᱟᱠᱟᱫᱟ᱾ ᱟᱫᱚ ᱚᱱᱟᱛᱮ ᱜᱚᱴᱟ ᱥᱮᱫ ᱟᱹᱰᱤ ᱡᱳᱨ ᱠᱚ ᱯᱚᱨᱡᱟᱞᱳᱪᱚᱱᱟᱭᱮᱫ ᱛᱤᱧ ᱛᱟᱦᱮᱸᱫᱼᱟ᱾ ᱟᱫᱚ ᱚᱱᱟ ᱠᱚ ᱛᱚᱛᱛᱷᱚ ᱠᱚ ᱧᱮᱞ ᱠᱟᱛᱮ ᱟᱫᱚ ᱡᱟᱪᱟᱭ ᱠᱟᱛᱮ ᱠᱚ ᱮᱢᱟᱫᱤᱧᱟ ᱰᱤᱜᱽᱨᱤ᱾ ᱠᱟᱡᱮ ᱥᱟᱹᱫᱷᱩ ᱨᱟᱢᱪᱟᱸᱫᱽ ᱢᱩᱨᱢᱩᱣᱟᱜ ᱥᱟᱶᱦᱮᱫ ᱪᱮᱛᱟᱱ ᱨᱮ, ᱩᱱᱤᱭᱟᱜ ᱴᱳᱴᱟᱞ ᱡᱤᱵᱚᱱ ᱪᱮᱛᱟᱱ ᱨᱮ, ᱩᱱᱤ ᱡᱟᱭ ᱠᱟᱹᱢᱤ ᱠᱟᱫᱟ ᱥᱟᱶᱛᱟ ᱥᱚᱝᱥᱠᱟᱨ ᱞᱟᱹᱜᱤᱫ ᱛᱮ, ᱚᱱᱟ ᱪᱮᱛᱟᱱ ᱤᱧ ᱰᱚᱠᱴᱚᱨᱮᱴ ᱛᱮᱦᱮᱧ ᱧᱟᱢ ᱫᱟᱲᱮᱭᱟᱫᱟ᱾ ᱚᱱᱟ ᱦᱚᱸ ᱢᱤᱫᱴᱟᱝ ᱟᱹᱰᱤ ᱨᱟᱹᱥᱠᱟᱹᱧ ᱵᱩᱡᱷᱟᱹᱣᱟ ᱡᱮ ᱥᱟᱱᱛᱟᱲᱤ ᱯᱟᱹᱨᱥᱤ ᱟᱱᱫᱳᱞᱚᱱ ᱨᱮ ᱵᱟᱹᱧ ᱦᱮᱡ ᱞᱮᱱᱠᱷᱟᱱ ᱰᱚᱠᱴᱚᱨᱮᱴ ᱦᱚᱸ ᱠᱤᱱᱛᱩ ᱵᱟᱹᱧ ᱦᱩᱭ ᱠᱚᱜᱼᱟ᱾ ᱠᱟᱨᱚᱱ ᱚᱸᱰᱮᱧ ᱧᱮᱞ ᱮᱫᱟ ᱥᱤᱠᱷᱱᱟᱹᱛ ᱨᱮ ᱡᱩᱫᱤ ᱥᱟᱱᱛᱟᱲᱤ ᱵᱚᱞᱚ ᱦᱩᱭᱩᱜᱼᱟ, ᱤᱧ ᱦᱚᱸ ᱚᱱᱟ ᱞᱮᱵᱮᱞ ᱨᱮ ᱥᱤᱠᱷᱱᱟᱹᱛ ᱵᱟᱲᱦᱟᱣ ᱦᱩᱭᱩᱜ ᱛᱤᱧᱟᱹ, ᱵᱟᱠᱷᱟᱱ ᱪᱮᱫᱟᱜ ᱤᱧ ᱫᱚᱠᱚ ᱠᱟᱛᱷᱟ ᱠᱚ ᱟᱸᱡᱚᱢ ᱛᱤᱧᱟᱹ? ᱟᱨ ᱟᱵᱚᱣᱟᱜ ᱪᱮᱫ ᱪᱤᱠᱟᱹᱜ ᱠᱟᱱᱟ, ᱩᱪᱪᱚ ᱥᱤᱠᱠᱷᱟ ᱟᱵᱚ ᱵᱟᱠᱚ ᱠᱚᱨᱟᱣᱮᱫ ᱛᱟᱵᱚᱱᱟ᱾ ᱱᱮᱛᱟᱨ ᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱪᱟᱹᱠᱨᱤ ᱧᱟᱢ ᱠᱮᱫᱟᱭ, ᱡᱟᱦᱟᱸ ᱯᱤᱭᱚᱱ ᱨᱮ, ᱯᱤᱭᱚᱱ ᱨᱮᱜᱮ ᱨᱤᱴᱟᱭᱟᱨ ᱫᱟᱭ, ᱡᱟᱦᱟᱸ ᱠᱮᱞᱟᱨᱤᱱ ᱨᱮ, ᱠᱮᱞᱟᱨᱤᱱ ᱨᱮᱜᱮ ᱨᱤᱴᱟᱭᱟᱨ ᱫᱟᱭ, ᱡᱟᱦᱟᱸ ᱵᱤᱮ ᱯᱟᱥ ᱠᱟᱛᱮ ᱛᱟᱦᱮᱸ ᱠᱟᱱᱟᱭ, ᱮᱸᱰᱮ ᱜᱮ ᱪᱟᱵᱟᱭᱮᱱᱟᱭ᱾ ᱠᱤᱱᱛᱩ ᱥᱤᱠᱠᱷᱟ ᱨᱮᱱᱟᱜ ᱛᱚ ᱠᱳᱱᱳ ᱥᱮᱥ ᱵᱟᱹᱱᱩᱜᱼᱟ᱾ ᱟᱢ ᱦᱟᱭᱮᱥᱴ ᱞᱮᱵᱮᱞ ᱨᱮᱜᱮ᱾ ᱤᱧ ᱫᱚ ᱴᱳᱴᱟᱞ 36 ᱵᱚᱪᱷᱚᱨᱤᱧ ᱪᱟᱹᱠᱨᱤ ᱠᱟᱫᱟ ᱵᱮᱝᱠ ᱨᱮ, ᱢᱮᱱᱠᱷᱟᱱ ᱢᱤᱫ ᱵᱮᱲᱟ ᱦᱚᱸ ᱤᱧ ᱯᱷᱨᱤ ᱴᱟᱭᱤᱢ ᱫᱚ ᱵᱟᱹᱧ ᱧᱟᱢ ᱠᱟᱣᱱᱟ᱾ ᱚᱱᱮ ᱮᱱᱟᱝ ᱤᱧ ᱞᱟᱹᱭ ᱠᱮᱫ ᱞᱮᱠᱟ, ᱦᱟᱴ ᱯᱟᱛᱟ ᱯᱚᱨᱚᱵᱽ ᱫᱟᱬᱟᱱ ᱨᱮᱱᱟᱜ ᱥᱩᱡᱳᱜᱽ ᱫᱚ ᱵᱟᱹᱧ ᱧᱟᱢ ᱞᱮᱫᱟ, ᱵᱚᱨᱟᱵᱚᱨ ᱦᱳᱥᱴᱮᱞ ᱨᱤᱧ ᱛᱟᱦᱮᱸᱭᱮᱱᱟ᱾ ᱮᱵᱟᱨ ᱪᱟᱹᱠᱨᱤ ᱯᱚᱨᱮᱧ ᱢᱚᱱᱮ ᱞᱮᱫᱟ, ᱢᱟᱱᱮ ᱪᱟᱹᱠᱨᱤ ᱵᱚᱞᱚᱱ ᱞᱟᱦᱟ ᱱᱟᱠᱷᱟᱧ ᱧᱮᱞᱟ, ᱩᱱᱦᱚᱸ ᱯᱚᱨᱤᱠᱠᱷᱟ ᱪᱟᱵᱟ ᱥᱟᱶᱛᱤᱧ ᱵᱚᱞᱚᱭᱮᱱᱟ᱾ ᱛᱟᱨᱯᱚᱨᱮ ᱫᱚ ᱚᱱᱟ ᱟᱵᱚᱣᱟᱜ ᱵᱷᱟᱥᱟ ᱟᱱᱫᱳᱞᱚᱱ ᱨᱮ ᱟᱫᱚᱧ ᱡᱚᱯᱲᱟᱣ ᱮᱱᱟ᱾ ᱛᱚ ᱱᱤᱛ ᱦᱚᱸ ᱟᱫᱚ ᱱᱚᱣᱟ ᱛᱮ ᱪᱟᱞᱟᱜ ᱠᱟᱱ ᱜᱮᱭᱟ᱾ ᱮᱵᱟᱨ ᱱᱚᱣᱟ ᱥᱟᱶ ᱥᱟᱶ ᱛᱮᱜᱮ ᱟᱨᱦᱚᱸ ᱮᱴᱟᱜ ᱟᱱᱫᱳᱞᱚᱱ ᱠᱚᱨᱮ ᱦᱚᱸ ᱟᱬᱜᱚ ᱫᱚᱧ ᱟᱬᱜᱚᱭᱮᱱᱟ ᱟᱨᱠᱤ᱾ ᱟᱪᱪᱷᱟ, ᱛᱟᱦᱚᱞᱮ ᱱᱚᱣᱟ ᱥᱟᱱᱛᱟᱲᱤ ᱯᱟᱹᱨᱥᱤ ᱥᱚᱝᱵᱤᱫᱷᱟᱱ ᱚᱥᱴᱚᱢ ᱛᱚᱯᱥᱤᱞ ᱥᱮᱞᱮᱫ ᱛᱟᱭᱚᱢ ᱟᱨ ᱪᱮᱫ ᱪᱮᱫ ᱟᱹᱭᱫᱟᱹᱨ ᱠᱚᱵᱚᱱ ᱧᱟᱢ ᱟᱠᱟᱫᱟ? ᱱᱚᱣᱟ ᱡᱩᱫᱤ ᱢᱤᱫ ᱵᱟᱨ ᱠᱟᱛᱷᱟᱢ ᱞᱟᱹᱭ ᱟᱵᱚᱱᱟ᱾ ᱚᱱᱟ ᱦᱚᱸ ᱢᱟ ᱟᱹᱰᱤ ᱢᱟᱨᱟᱝ ᱱᱟᱜᱟᱢ᱾ ᱛᱚᱵᱮ ᱢᱤᱫ ᱠᱟᱛᱷᱟ ᱛᱮ ᱱᱤᱭᱟᱹᱧ ᱞᱟᱹᱭᱟ, ᱥᱟᱱᱛᱟᱲᱤ ᱯᱟᱹᱨᱥᱤ 8 ᱥᱤᱰᱩᱞ ᱨᱮ ᱥᱮᱞᱮᱫ ᱛᱟᱭᱚᱢ ᱡᱟᱦᱟᱸ ᱠᱚᱵᱚᱱ ᱧᱟᱢ ᱠᱮᱫᱟ, ᱚᱱᱟ ᱠᱚᱫᱚ ᱮᱴᱟᱜ ᱟᱹᱫᱤᱵᱟᱹᱥᱤ ᱵᱷᱟᱥᱟ ᱟᱹᱣᱨᱤ ᱠᱚ ᱧᱟᱢᱟ᱾ ᱡᱮᱢᱚᱱ ᱯᱨᱚᱛᱷᱚᱢ ᱨᱮᱜᱮ ᱟᱵᱚ 2004 ᱥᱟᱞ ᱨᱮᱱᱟᱜ 16 ᱮᱯᱨᱤᱞ ᱤᱧ ᱠᱚ ᱛᱮᱭᱟᱨ ᱠᱤᱫᱤᱧᱟ Central Institute of Indian Language ᱨᱤᱱᱤᱡ ᱥᱟᱱᱛᱟᱲᱤ ᱵᱷᱟᱥᱟ ᱨᱤᱱᱤᱡ ᱵᱤᱥᱮᱥᱚᱡᱽᱜᱚ ᱞᱮᱠᱟᱛᱮ ᱚᱱᱟ ᱠᱚᱢᱤᱴᱤ ᱨᱮᱠᱚ ᱦᱟᱛᱟᱣ ᱠᱤᱫᱤᱧᱟ, ᱡᱟᱦᱟᱸ ᱫᱚ Department of Higher Education and Ministry of Human Resource Development under ᱨᱮ ᱢᱮᱱᱟᱜᱼᱟ, ᱢᱟᱭᱥᱳᱨ ᱨᱮ ᱛᱟᱠᱚ ᱚᱱᱟ ᱨᱮᱱᱟᱜ ᱚᱯᱷᱤᱥ᱾ ᱮᱵᱚᱝ ᱚᱱᱟᱴᱟᱜ ᱦᱚᱸ ᱟᱹᱰᱤ ᱱᱟᱴᱚᱠᱤᱭᱚ ᱵᱷᱟᱵᱮ ᱚᱱᱟ ᱨᱮᱧ ᱦᱮᱡ ᱮᱱᱟ᱾ ᱢᱟᱱᱮ ᱥᱟᱱᱛᱟᱲᱤ ᱯᱟᱹᱨᱥᱤ 8 ᱥᱤᱰᱩᱞ ᱦᱩᱭᱱᱟ 22 ᱰᱤᱥᱮᱢᱵᱚᱨ, ᱤᱱᱟᱹ ᱯᱚᱨᱮ ᱫᱚ ᱥᱩᱵᱳᱫᱷ ᱦᱟᱸᱥᱫᱟ, ᱫᱩᱠᱷᱤᱨᱟᱢ ᱦᱟᱸᱥᱫᱟ ᱫᱚ ᱜᱚᱴᱟ ᱜᱮ ᱫᱚᱢᱮ ᱠᱚ ᱦᱚᱦᱚ ᱟᱹᱠᱤᱱ ᱠᱟᱱᱟ᱾ ᱚᱱᱟᱛᱮ 11 ᱡᱟᱱᱩᱣᱟᱨᱤ ᱛᱟᱦᱮᱸ ᱠᱟᱱᱟ ᱨᱚᱵᱤᱵᱟᱨ, ᱜᱷᱟᱴᱥᱤᱞᱟᱹ ᱨᱮ ᱢᱤᱴᱤᱝ ᱛᱟᱦᱮᱸ ᱠᱟᱱᱟ ᱟᱵᱚ ᱡᱷᱚᱛᱚ ᱟᱥᱮᱠᱟ ᱠᱚᱣᱟᱜ, ᱩᱲᱤᱥᱥᱟ, ᱡᱷᱟᱲᱠᱷᱚᱸᱰ, ᱵᱮᱝᱜᱚᱞ ᱟᱥᱮᱠᱟᱣᱟᱜ ᱢᱤᱴᱤᱝ ᱛᱟᱦᱮᱸ ᱠᱟᱱᱟ᱾ ᱟᱫᱚ ᱚᱱᱟᱛᱮ ᱤᱧᱟᱹᱜ ᱡᱟᱱᱟᱢ ᱵᱷᱤᱴᱟᱹ ᱫᱚᱞᱤᱞᱯᱩᱨ ᱠᱚ ᱢᱤᱫᱴᱟᱝ ᱠᱚ ᱥᱟᱯᱲᱟᱣ ᱠᱮᱫᱟ, ᱫᱚᱞᱤᱞᱯᱩᱨ ᱪᱟᱸᱜᱟ ᱥᱮᱢᱞᱮᱫ, ᱡᱮ ᱱᱚᱰᱮ ᱦᱤᱡᱩᱜ ᱦᱩᱭᱩᱜ ᱛᱟᱢᱟ᱾ ᱟᱫᱚ ᱚᱱᱟᱛᱮ ᱥᱩᱠᱨᱚᱵᱟᱨ ᱛᱟᱦᱮᱸ ᱠᱟᱱᱟ ᱠᱟᱸᱴᱟᱯᱟᱦᱟᱲᱤ ᱨᱮ 9 ᱡᱟᱱᱩᱣᱟᱨᱤ, ᱚᱸᱰᱮ ᱢᱤᱴᱤᱝ ᱠᱚ ᱦᱚᱦᱚ ᱠᱮᱫᱟ᱾ ᱛᱟ ᱵᱟᱹᱧ ᱦᱤᱡᱩᱜᱼᱟ, ᱵᱟᱹᱧ ᱦᱤᱡᱩᱜᱼᱟ᱾ ᱟᱫᱚ ᱚᱸᱰᱮ ᱟᱫᱚᱧ ᱪᱟᱞᱟᱣ ᱮᱱᱟ᱾ ᱪᱟᱞᱟᱣᱮᱱ ᱠᱷᱟᱱ ᱫᱚ ᱟᱫᱚ ᱚᱸᱰᱮ ᱡᱟᱦᱟᱸ ᱠᱚ ᱟᱫᱚ ᱠᱚ ᱚᱸᱰᱮ ᱢᱤᱫᱴᱟᱝ ᱠᱟᱛᱷᱟᱧ ᱞᱟᱹᱭᱟ᱾ ᱟᱫᱚ ᱚᱱᱟ ᱡᱟᱦᱟᱸᱭ ᱵᱟᱹᱵᱩ ᱫᱟ ᱢᱟᱹᱱ ᱠᱷᱟᱴᱚᱜ ᱞᱮᱠᱟᱧ ᱵᱩᱡᱷᱟᱹᱣ ᱮᱫᱟ, ᱮᱱᱛᱮ ᱨᱮᱦᱚᱸ ᱥᱟᱹᱨᱤ ᱠᱟᱛᱷᱟ ᱠᱟᱹᱡ ᱞᱟᱹᱭ ᱦᱩᱭᱩᱜᱼᱟ᱾ ᱢᱤᱫ ᱪᱷᱚᱴᱮ ᱢᱮᱛᱟᱫᱤᱧ ᱛᱟᱦᱮᱸᱫ ᱡᱮ, "ᱭᱟ, ᱠᱷᱟᱹᱞᱤ 8 ᱥᱤᱰᱩᱞ ᱞᱤᱭᱮᱢ ᱫᱚᱱ ᱮᱫᱟ, ᱚᱱᱟ ᱠᱤ ᱦᱩᱭᱩᱜ ᱛᱟᱢᱟ? ᱫᱷᱟᱹᱴ ᱫᱷᱟᱹᱴ, ᱵᱟᱭ ᱜᱟᱱᱚᱜᱼᱟ ᱥᱮ, ᱵᱮᱠᱟᱨᱮᱢ ᱞᱟᱹᱭᱟ᱾" ᱛᱚ ᱵᱟᱹᱵᱩ ᱫᱟ, ᱪᱮᱥᱴᱟ ᱦᱚᱪᱚᱣᱟᱹᱧ ᱢᱮᱥᱮᱭᱟ, ᱡᱩᱫᱤ ᱟᱯᱮ ᱡᱷᱚᱛᱚ ᱯᱮ ᱜᱚᱲᱚᱣᱟᱹᱧ ᱛᱟᱦᱚᱞᱮ ᱯᱟᱞᱮᱱ ᱦᱩᱭᱩᱜ ᱜᱮᱪᱚ᱾ ᱟᱨ ᱚᱱᱛᱚᱛᱚ ᱩᱱᱟᱹᱜ ᱞᱚᱜᱚᱱ ᱫᱚ ᱵᱟᱢ ᱜᱩᱡᱩᱜᱼᱟ, ᱚᱱᱛᱚᱛᱚᱢ ᱧᱮᱞ ᱫᱟᱲᱮᱭᱟᱜᱼᱟ ᱛᱚ᱾ ᱱᱚᱣᱟ ᱫᱚ ᱮᱢᱱᱤ ᱠᱟᱛᱷᱟ ᱠᱟᱱᱟ, ᱱᱚᱣᱟ ᱫᱚ ᱮᱢᱱᱤ ᱡᱚᱠᱷᱚᱱ ᱞᱮ ᱛᱚᱨᱠᱚᱜᱼᱟ, ᱤᱧᱟᱹᱜ ᱢᱤᱫᱴᱟᱝ ᱛᱚᱨᱠᱚᱜ ᱨᱮᱦᱚᱸ ᱞᱤᱧ ᱛᱟᱭᱚᱢ ᱛᱮ ᱞᱟᱸᱫᱟ ᱠᱟᱛᱮᱧ ᱨᱚᱲᱟ, "ᱵᱟᱹᱵᱩ ᱫᱚ ᱠᱷᱟᱨᱟᱯ ᱟᱞᱚᱢ ᱢᱚᱱᱮᱭᱟ, ᱤᱧᱤᱧ ᱪᱷᱩᱴᱟᱹᱣ ᱠᱟᱱᱟ ᱛᱚ, ᱦᱮᱸ, ᱟᱨ ᱟᱯᱮ ᱫᱚᱯᱮ ᱜᱟᱛᱮ ᱥᱮᱬᱟ ᱥᱮᱬᱟ ᱞᱤᱰᱟᱨ ᱠᱟᱱ ᱛᱟᱵᱚᱱᱟᱯᱮ", ᱚᱱᱟᱧ ᱞᱟᱹᱭ ᱠᱟᱫᱟ᱾ ᱟᱫᱚ ᱮᱢᱚᱱ ᱜᱮ ᱜᱷᱚᱴᱚᱱᱟ ᱜᱷᱚᱴᱟᱣ ᱮᱱᱟ, ᱩᱱᱤ 9 ᱡᱟᱱᱩᱣᱟᱨᱤ 2004, ᱟᱫᱚ ᱟᱛᱟᱝ ᱫᱟᱨᱟᱢ ᱞᱟᱹᱜᱤᱫ ᱱᱟᱜ ᱠᱷᱟᱱ ᱡᱷᱚᱛᱚ ᱠᱚ ᱜᱚᱴᱟ ᱟᱠᱟᱫᱟ᱾ ᱤᱧ ᱡᱚᱠᱷᱚᱱᱤᱧ ᱥᱮᱴᱮᱨ ᱮᱱᱟ, ᱵᱷᱚᱨᱚᱛ ᱥᱚᱨᱮᱱ ᱛᱟᱹᱞᱤᱧ ᱥᱮᱴᱮᱨ ᱮᱱᱟ ᱛᱤᱠᱤᱱ ᱛᱤᱠᱤᱱ, ᱟᱫᱚ ᱠᱷᱚᱵᱚᱨ ᱠᱚ ᱞᱟᱹᱭᱟ, "ᱵᱟᱝ, ᱥᱩᱵᱳᱫᱷ ᱫᱟᱭ ᱦᱮᱡ ᱟᱠᱟᱱᱟ᱾" ᱟᱫᱚ ᱟᱞᱮ ᱚᱲᱟᱜ ᱵᱟᱭᱤᱠ ᱠᱚ ᱠᱩᱞ ᱟᱠᱟᱫᱟ᱾ ᱟᱫᱚ ᱴᱷᱤᱠ, ᱟᱫᱚ ᱫᱚᱢᱮ ᱥᱤᱛᱩᱝ ᱛᱟᱦᱮᱸ ᱠᱟᱱ ᱛᱟᱦᱮᱸᱫ᱾ ᱟᱫᱚ ᱵᱟᱭᱤᱠ ᱛᱮᱠᱚ ᱤᱫᱤ ᱠᱮᱫ ᱞᱤᱧᱟ᱾ ᱟᱫᱚ ᱩᱱᱠᱩ ᱠᱚ ᱞᱟᱹᱭᱫᱟ, "ᱥᱤᱛᱩᱝ ᱥᱤᱛᱩᱝ ᱠᱚᱨᱟᱣ ᱦᱩᱭᱩᱜᱼᱟ᱾" ᱩᱱ ᱥᱚᱢᱚᱭ ᱡᱟᱥᱴ ᱞᱟᱹᱭᱫᱟ, "ᱦᱚᱲ ᱠᱚ ᱡᱟᱣᱨᱟᱜ ᱠᱟᱱᱟ ᱛᱚ, ᱱᱤᱛ ᱠᱷᱚᱱ ᱵᱟᱢ ᱥᱮᱱ ᱞᱮᱱᱠᱷᱟᱱ᱾" ᱟᱫᱚ 2ᱴᱟ ᱥᱚᱢᱚᱭ ᱠᱚ ᱤᱫᱤ ᱠᱟᱫᱤᱧᱟ, ᱫᱚᱢᱮ ᱥᱤᱛᱩᱝ, ᱡᱟᱨᱟᱞ ᱡᱟᱨᱟᱞ ᱥᱤᱛᱩᱝ ᱨᱮ᱾ ᱟᱫᱚᱞᱮ ᱥᱮᱱ ᱮᱱᱟ᱾ ᱟᱫᱚ ᱮᱦᱚᱵ ᱵᱟᱲᱟ ᱠᱟᱛᱮ 3ᱴᱟ, 3:30 ᱞᱮᱠᱟ ᱥᱮᱴᱮᱨ ᱮᱱᱟᱞᱤᱧ ᱡᱚᱠᱷᱚᱱ ᱠᱟᱸᱴᱟᱯᱟᱦᱟᱲᱤ ᱨᱮ, ᱩᱱ ᱫᱚ ᱱᱟᱜ ᱠᱷᱟᱡ ᱴᱟᱢᱟᱠ ᱛᱩᱢᱫᱟᱜ ᱛᱮ ᱫᱟᱨᱟᱢ ᱠᱚ ᱮᱦᱚᱵ ᱜᱚᱫ ᱠᱟᱫᱟ᱾ ᱮᱦᱚᱵ ᱠᱟᱫ ᱠᱷᱟᱱ ᱠᱚ, ᱟᱫᱚ ᱠᱚ ᱱᱟᱜ ᱠᱷᱟᱡ ᱚᱸᱰᱮ ᱢᱟᱨᱟᱝ ᱯᱮᱲᱟ ᱫᱚ ᱤᱧᱤᱧ ᱛᱟᱦᱮᱸ ᱠᱟᱱᱟ, ᱵᱷᱚᱨᱚᱛ ᱥᱚᱨᱮᱱ ᱢᱟᱹᱱᱟᱱ ᱯᱮᱲᱟ, ᱟᱨ ᱮᱴᱟᱜ ᱠᱚ ᱡᱷᱚᱛᱚ ᱜᱮ ᱢᱟᱹᱱᱟᱱ ᱯᱮᱲᱟ᱾ ᱟᱫᱚ ᱩᱱ ᱥᱚᱢᱚᱭ ᱫᱚ ᱢᱤᱫᱴᱟᱝ ᱪᱷᱚᱵᱤ ᱜᱮᱞᱮ ᱤᱫᱤ ᱠᱟᱫᱟ, ᱯᱨᱚᱫᱷᱟᱱ ᱢᱚᱱᱛᱨᱤ ᱥᱟᱶ ᱨᱚᱯᱚᱲ ᱨᱮᱱᱟᱜ ᱵᱟᱨᱭᱟ ᱯᱳᱥᱴᱠᱟᱨᱰ ᱥᱟᱭᱤᱡ ᱪᱷᱚᱵᱤ ᱠᱚ ᱮᱢᱟᱫ ᱞᱮ ᱛᱟᱦᱮᱸᱫ᱾ ᱢᱤᱫᱴᱟᱝ ᱨᱮᱫᱚ ᱯᱨᱚᱫᱷᱟᱱ ᱢᱚᱱᱛᱨᱤ ᱱᱚᱝᱠᱟ ᱛᱤ ᱩᱫᱩᱜ ᱠᱟᱫᱟᱭ ᱠᱟᱹᱴᱩᱵ, ᱟᱨ ᱢᱤᱫᱴᱟᱝ ᱪᱷᱚᱵᱤ ᱫᱚ ᱵᱟᱥᱩᱫᱮᱵ ᱟᱪᱟᱨᱭᱟ ᱱᱚᱝᱠᱟᱭ ᱛᱤ ᱱᱚᱝᱠᱟ ᱟᱠᱟᱫ ᱛᱟᱭᱟ᱾ ᱚᱱᱟ ᱵᱟᱨᱭᱟ ᱠᱚᱯᱤ ᱠᱚ ᱠᱩᱞᱟᱫ ᱞᱮ ᱛᱟᱦᱮᱸᱫ᱾ ᱚᱱᱟᱛᱮ ᱯᱮ ᱧᱮᱞᱟ ᱪᱷᱚᱵᱤ ᱨᱮ ᱵᱟᱨᱭᱟ ᱮᱠᱥᱮᱱ ᱢᱮᱱᱟᱜᱼᱟ᱾ ᱟᱫᱚ ᱤᱧ ᱴᱷᱮᱱ ᱫᱚ ᱛᱟᱦᱮᱸ ᱠᱟᱱᱟ ᱛᱤ ᱩᱫᱩᱜᱼᱟ ᱱᱚᱝᱠᱟ, ᱟᱨ ᱫᱩᱠᱷᱤᱨᱟᱢ ᱫᱟᱫᱟ ᱴᱷᱮᱱ ᱫᱚ ᱛᱟᱦᱮᱸ ᱠᱟᱱᱟ ᱵᱟᱥᱩᱫᱮᱵ ᱟᱪᱟᱨᱭᱟ ᱵᱟᱨ ᱛᱤ ᱛᱮ ᱦᱚᱸᱜᱼᱚ ᱱᱚᱝᱠᱟ ᱟᱠᱟᱫᱟᱭ, ᱱᱚᱝᱠᱟ ᱟᱠᱟᱫᱟᱭ, ᱯᱨᱚᱫᱷᱟᱱ ᱢᱚᱱᱛᱨᱤ ᱛᱤ ᱟᱬᱜᱚ ᱟᱠᱟᱫ ᱛᱟᱭᱟ᱾ ᱟᱨ ᱤᱧ ᱴᱷᱮᱱ ᱫᱚ ᱚᱱᱟ ᱯᱨᱚᱫᱷᱟᱱᱢᱚᱱᱛᱨᱤ ᱱᱚᱝᱠᱟᱭ ᱩᱫᱩᱜ ᱟᱠᱟᱫᱟ, ᱚᱱᱟᱴᱟᱜ ᱪᱷᱚᱵᱤ ᱢᱮᱱᱟᱜᱼᱟ᱾ ᱟᱫᱚ ᱚᱱᱟᱴᱟᱜ ᱪᱷᱚᱵᱤᱧ ᱤᱫᱤ ᱠᱟᱫᱟ᱾ ᱟᱫᱚ ᱦᱟᱸᱰᱮ ᱡᱚᱠᱷᱚᱱ ᱮᱱᱮᱜᱮ ᱱᱟᱜ ᱠᱷᱟᱡ ᱠᱟᱴᱟᱯᱟᱦᱟᱲᱤ ᱚᱱᱟ ᱞᱟᱛᱟᱨ ᱥᱮᱫ ᱠᱷᱚᱱ, ᱢᱟᱱᱮ ᱞᱟᱞᱜᱚᱲ ᱥᱟᱭᱤᱰ ᱥᱮᱫ ᱠᱷᱚᱱ ᱢᱤᱪᱷᱤᱞ ᱠᱚ ᱮᱦᱚᱵ ᱠᱟᱫᱟ᱾ ᱟᱨ ᱤᱧᱤᱧ ᱥᱮᱴᱮᱨ ᱮᱱᱟ, ᱵᱟᱭᱤᱠ ᱛᱮᱠᱚ ᱤᱫᱤ ᱠᱤᱫᱤᱧᱟ᱾ ᱟᱫᱚ ᱡᱟᱦᱟᱸᱭ ᱵᱟᱭᱤᱠ ᱛᱮ ᱤᱫᱤ ᱠᱟᱱᱟ, ᱩᱱᱤᱭᱟᱜ ᱧᱩᱛᱩᱢ ᱛᱟᱭ ᱪᱤᱞᱤ, ᱵᱤᱞᱟᱥ ᱪᱮᱫ ᱛᱟᱭ ᱪᱚ ᱧᱩᱛᱩᱢ, ᱩᱱᱤ ᱞᱟᱹᱭᱫᱟᱭ, "ᱮ ᱦᱟᱯᱮ ᱯᱮ ᱛᱤᱸᱜᱩ ᱞᱮᱯᱮ, ᱦᱟᱯᱮ ᱟᱞᱚᱯᱮ ᱮᱦᱚᱵ ᱜᱚᱫᱟ, ᱪᱮᱫᱟᱜ? ᱮ ᱥᱩᱵᱳᱫᱷ ᱫᱟ ᱦᱮᱡ ᱠᱟᱱᱟᱭᱟ᱾" ᱛᱚ ᱟᱪᱪᱷᱟ, ᱟᱪᱪᱷᱟ᱾ ᱟᱫᱚ ᱫᱟᱹᱲ ᱤᱫᱤ ᱠᱟᱛᱮ ᱞᱟᱹᱭ ᱞᱟᱹᱭᱛᱮ ᱵᱟᱹᱵᱩᱨᱟᱢ ᱫᱟ ᱠᱚ ᱢᱮᱛᱟᱭᱟ, "ᱵᱟᱹᱵᱩ ᱫᱟ, ᱪᱮᱫ ᱦᱚᱸ ᱟᱞᱚᱢ ᱢᱚᱱᱮᱭᱟ᱾" ᱞᱟᱹᱭ ᱞᱟᱹᱭᱛᱮ ᱩᱱᱤ ᱡᱟᱦᱟᱸ ᱢᱟᱞᱟ ᱠᱚ ᱦᱚᱨᱚᱜ ᱟᱫᱮ ᱛᱟᱦᱮᱸᱫ ᱠᱩᱥᱱᱤ ᱢᱟᱞᱟ, ᱚᱱᱟ ᱠᱚ ᱛᱩᱫ ᱠᱮᱫ ᱛᱟᱭᱟ᱾ ᱞᱟᱹᱭᱫᱟ, "ᱢᱟᱞᱟ ᱢᱤᱫᱴᱟᱝ ᱜᱮᱭᱟ ᱛᱚ, ᱟᱨ ᱥᱩᱵᱳᱫᱷ ᱫᱟ ᱜᱮᱛᱚ ᱛᱮᱦᱮᱧ ᱫᱚ ᱢᱟᱨᱟᱝ ᱯᱮᱲᱟ, ᱩᱱᱤᱭᱟᱜ ᱛᱩᱫ ᱠᱟᱛᱮ ᱤᱧ ᱠᱚ ᱦᱚᱨᱚᱜ ᱟᱹᱫᱤᱧᱟ᱾" ᱤᱧ ᱫᱚ ᱟᱫᱚ ᱮᱛᱚ ᱟᱫᱚ ᱤᱭᱟᱹ ᱛᱟᱦᱮᱸ ᱦᱚᱪᱚᱣᱟᱜ ᱥᱮ ᱪᱮᱫ ᱜᱮ, ᱟᱹᱰᱤ ᱠᱷᱟᱨᱟᱯ ᱤᱧ ᱵᱩᱡᱷᱟᱹᱣ ᱠᱮᱫᱟ᱾ ᱟᱫᱚ, "ᱵᱟᱹᱵᱩ ᱫᱟ, ᱪᱮᱫ ᱦᱚᱸ ᱟᱞᱚᱢ ᱢᱚᱱᱮᱭᱟ᱾" ᱵᱟᱝ, ᱵᱟᱝ, ᱴᱷᱤᱠ ᱜᱮᱭᱟ, ᱴᱷᱤᱠ ᱜᱮᱭᱟ᱾ ᱟᱫᱚ ᱩᱱᱠᱩ ᱫᱚ ᱢᱤᱫᱴᱟᱝ ᱜᱮ ᱢᱟᱞᱟ ᱠᱚ ᱟᱹᱜᱩ ᱞᱮᱫᱟ, ᱟᱫᱚ ᱥᱩᱵᱳᱫᱷ ᱫᱟ ᱢᱚᱛᱚ ᱞᱟᱹᱜᱤᱫ ᱛᱮ ᱢᱟᱞᱟ᱾ ᱟᱫᱚ ᱱᱚᱣᱟ ᱫᱚ ᱟᱹᱰᱤ ᱵᱟᱝ ᱴᱷᱤᱠ ᱯᱮ ᱠᱚᱨᱟᱣ ᱠᱮᱫᱟ, ᱤᱧ ᱠᱷᱟᱨᱟᱯ ᱤᱧ ᱵᱩᱡᱷᱟᱹᱣ ᱠᱮᱫᱟ᱾ ᱟᱫᱚ ᱤᱧ ᱥᱟᱶᱛᱮ ᱱᱚᱣᱟ ᱦᱚᱸᱧ ᱩᱭᱦᱟᱹᱨ ᱮᱫᱟ, ᱦᱟᱱᱮ ᱛᱤᱥ ᱞᱤᱧ ᱞᱟᱹᱭ ᱞᱮᱫᱟ, ᱮᱭᱟ, ᱟᱢ ᱧᱮᱞ ᱫᱚᱢ ᱧᱮᱞ ᱛᱤᱭᱳᱜ ᱜᱮᱭᱟ, ᱯᱟᱹᱨᱥᱤ ᱫᱚᱵᱚᱱ ᱥᱮᱞᱮᱫᱟ᱾ ᱛᱚ ᱚᱱᱟ ᱚᱱᱠᱟ ᱵᱷᱟᱵᱛᱮ ᱢᱟᱱᱮ ᱥᱟᱹᱨᱤᱭᱮᱱᱟ᱾ ᱠᱤᱱᱛᱩ ᱡᱩᱫᱤ ᱢᱤᱫᱴᱟᱝ ᱫᱩᱠᱠᱷᱚᱡᱚᱱᱚᱠ ᱜᱷᱚᱴᱚᱱᱟ ᱜᱷᱚᱴᱟᱣᱱᱟ, ᱛᱚ ᱢᱤᱫ ᱦᱚᱲ ᱦᱚᱨᱚᱜ ᱢᱟᱞᱟᱢ ᱛᱩᱫᱮ ᱠᱟᱱᱟ, ᱟᱫᱚ ᱚᱱᱟ ᱫᱚ ᱦᱚᱭᱛᱳ ᱵᱟᱹᱧ ᱞᱟᱹᱭ ᱠᱮᱭᱟ, ᱠᱤᱱᱛᱩ ᱤᱛᱤᱦᱟᱥ ᱨᱮ ᱱᱚᱣᱟ ᱛᱟᱦᱮᱸᱭᱮᱱᱟ᱾ ᱟᱫᱚ ᱚᱱᱟᱛᱮ ᱤᱧ ᱫᱩᱧ ᱞᱟᱹᱭᱫᱟ, ᱡᱟᱦᱟᱸ ᱛᱤᱥ ᱵᱟᱹᱵᱩᱨᱟᱢ ᱫᱟ ᱨᱮᱱ ᱜᱤᱫᱽᱨᱟᱹ ᱠᱚ ᱦᱮᱡ ᱞᱮᱱᱠᱷᱟᱱ, ᱤᱧ ᱫᱚ ᱚᱱᱟ ᱞᱟᱹᱜᱤᱫ ᱫᱚ ᱵᱚᱨᱚᱝ ᱤᱠᱟᱹᱧ ᱠᱷᱚᱡᱟ᱾ ᱱᱚᱣᱟ ᱫᱚ ᱱᱤᱭᱟᱹ ᱠᱟᱨᱚᱱ ᱛᱮ, ᱢᱟᱱᱮ ᱥᱚᱛᱭᱮᱨ ᱠᱷᱟᱹᱛᱤᱨ ᱞᱟᱹᱭ ᱦᱩᱭᱱᱟ, ᱵᱟᱠᱷᱟᱱ ᱤᱧ ᱫᱚ ᱵᱟᱹᱵᱩᱨᱟᱢ ᱫᱟ ᱚᱯᱚᱢᱟᱱ ᱞᱟᱹᱜᱤᱫ ᱫᱚ ᱵᱟᱹᱧ ᱞᱟᱹᱭᱫᱟ᱾ ᱜᱷᱚᱴᱚᱱᱟ ᱦᱩᱭᱩᱜ ᱠᱟᱱᱟ, ᱡᱷᱚᱛᱚ ᱠᱚ ᱠᱟᱹᱢᱤ ᱟᱠᱟᱫ ᱛᱟᱵᱚᱱᱟ᱾ ᱱᱚᱣᱟ ᱫᱚ ᱟᱫᱚ ᱳᱭᱛᱤᱦᱟᱥᱤᱠ ᱜᱷᱚᱴᱚᱱᱟ ᱫᱚ ᱱᱚᱝᱠᱟᱱ ᱜᱮᱭᱟ᱾ ᱟᱫᱚ ᱚᱸᱰᱮ ᱟᱫᱚᱞᱮ ᱢᱤᱴᱤᱝ ᱵᱟᱲᱟ ᱦᱩᱭᱱᱟ᱾ ᱟᱫᱚ ᱚᱱᱟ ᱫᱚ ᱛᱟᱦᱮᱸ ᱠᱟᱱᱟ ᱥᱩᱠᱨᱚᱵᱟᱨ᱾ ᱛᱟᱦᱞᱮ ᱥᱩᱠᱨᱚᱵᱟᱨ ᱤᱱᱟᱹ ᱦᱤᱞᱳᱜ ᱤᱭᱟᱹ ᱠᱟᱛᱮ ᱜᱮ ᱤᱧ ᱪᱤᱠᱟᱹ ᱠᱤᱫᱟᱹᱧ, ᱢᱟᱱᱮ ᱢᱤᱴᱤᱝ ᱵᱟᱲᱟ ᱠᱟᱛᱮ ᱜᱮ ᱞᱟᱞᱜᱚᱲ ᱨᱮ ᱞᱟᱥᱴ ᱵᱟᱥ ᱛᱮ ᱠᱳᱞᱠᱟᱛᱟᱧ ᱨᱩᱣᱟᱹᱲ ᱠᱟᱱᱟ᱾ ᱠᱟᱨᱚᱱ ᱩᱱ ᱫᱚ ᱵᱮᱝᱠ ᱨᱮ ᱱᱟᱜ ᱠᱷᱟᱡ ᱤᱧ ᱠᱟᱹᱢᱤᱭᱮᱫ ᱜᱮᱭᱟ, ᱚᱯᱷᱤᱥᱟᱨ ᱞᱮᱠᱟᱛᱤᱧ ᱠᱟᱹᱢᱤᱭᱮᱫ ᱨᱮᱦᱚᱸ, ᱢᱟᱱᱮ ᱥᱚᱱᱤᱵᱟᱨ ᱫᱚ ᱩᱱ ᱫᱚ ᱵᱮᱝᱠ ᱪᱷᱩᱴᱤ ᱵᱟᱝ ᱛᱟᱦᱮᱸ ᱠᱟᱱᱟ᱾ ᱛᱟᱦᱞᱮ ᱨᱳᱵᱵᱟᱨ ᱦᱚᱸ ᱢᱮᱥᱟᱜᱼᱟ᱾ ᱛᱟᱦᱞᱮ ᱟᱵᱟᱨ ᱥᱚᱱᱤᱵᱟᱨᱤᱧ ᱡᱚᱭᱮᱱ ᱠᱮᱫ ᱛᱮ ᱨᱳᱵᱵᱟᱨ ᱟᱫᱚ ᱦᱟᱸᱰᱮ ᱞᱮ ᱥᱮᱱ ᱮᱱᱟ ᱜᱷᱟᱴᱥᱤᱞᱟᱹ ᱨᱮ᱾ ᱮᱵᱟᱨ ᱜᱷᱟᱴᱥᱤᱞᱟᱹ ᱡᱚᱠᱷᱚᱱ ᱞᱮ ᱥᱮᱱ ᱟᱠᱟᱱᱟ, ᱟᱹᱰᱤ ᱠᱚᱴᱷᱤᱱ ᱵᱮᱯᱟᱨ, ᱚᱸᱰᱮ ᱡᱷᱚᱛᱚ ᱠᱚ ᱦᱚᱭ ᱦᱚᱴ্টᱜᱳᱞ ᱞᱟᱜᱟᱣ ᱟᱠᱟᱱᱟ᱾ ᱩᱱ ᱫᱤᱱ ᱚᱸᱰᱮ ᱱᱤᱛᱭᱟᱱᱚᱱᱫᱚ ᱦᱟᱲᱟᱢ ᱦᱚᱸᱭ ᱥᱮᱱ ᱟᱠᱟᱱᱟ᱾ ᱡᱷᱚᱛᱚ ᱩᱱ ᱫᱚ ᱡᱟᱦᱟᱸ ᱥᱮᱫ ᱜᱮ ᱟᱞᱮ ᱥᱮᱱ ᱡᱷᱚᱛᱚ ᱦᱚᱲ ᱠᱚ ᱥᱮᱱ ᱟᱠᱟᱱᱟ᱾ ᱟᱫᱚ ᱚᱸᱰᱮ ᱫᱚ ᱯᱟᱹᱨᱥᱤ ᱡᱤᱛᱠᱟᱹᱨ ᱨᱮ ᱡᱷᱚᱛᱚ ᱠᱤᱪᱷᱩ ᱦᱩᱭ ᱟᱠᱟᱱᱟ᱾ ᱠᱤᱱᱛᱩ ᱦᱚᱴᱟᱛ ᱢᱮᱱᱛᱮ ᱱᱟᱜ ᱠᱷᱟᱡ ᱱᱤᱛᱭᱟᱱᱚᱱᱫᱚ ᱦᱮᱢᱵᱨᱚᱢ, ᱵᱤᱫᱩ ᱦᱟᱲᱟᱢ ᱡᱷᱚᱛᱚ ᱠᱚ ᱥᱮᱱ ᱟᱠᱟᱱᱟ᱾ ᱵᱳᱭᱫᱚ ᱥᱚᱨᱮᱱ, ᱵᱚᱞᱚᱨᱟᱢ ᱴᱩᱰᱩ ᱚᱸᱰᱮᱱᱤᱡ ᱡᱷᱟᱲᱠᱷᱚᱸᱰ ᱨᱤᱱᱤᱡ ᱠᱟᱱᱟᱭ ᱯᱨᱮᱥᱤᱰᱮᱱᱴ, ᱪᱮᱫ ᱥᱟᱝᱠᱚᱪᱚᱨᱚᱱ ᱦᱟᱸᱥᱫᱟ ᱩᱲᱤᱥᱥᱟ ᱨᱤᱱᱤᱡ᱾ ᱟᱫᱚ ᱱᱩᱠᱩ ᱪᱮᱫ ᱠᱚ ᱞᱟᱹᱭᱫᱟ, ᱠᱟᱹᱡ ᱵᱚᱱ ᱢᱤᱴᱤᱝᱟ, ᱱᱚᱣᱟ ᱠᱚᱫᱚ ᱚᱠᱚᱭ ᱪᱮᱫ ᱞᱮᱠᱟᱛᱮ ᱪᱤᱠᱟᱹᱭᱟ᱾ ᱟᱫᱚ ᱱᱚᱣᱟ ᱤᱛᱤᱦᱟᱥ ᱠᱚᱧ ᱞᱟᱹᱭ ᱵᱟᱲᱟᱭᱟᱫ ᱠᱚᱣᱟ, ᱡᱷᱚᱛᱚ ᱠᱚ ᱟᱸᱡᱚᱢ ᱠᱮᱫᱟ, ᱡᱷᱚᱛᱚ ᱴᱷᱤᱠ ᱜᱮᱭᱟ, ᱫᱩᱠᱷᱤᱨᱟᱢ ᱦᱚᱸᱭ ᱞᱟᱹᱭᱟᱫ ᱠᱚᱣᱟ᱾ ᱦᱚᱴᱟᱛ ᱚᱸᱰᱮᱱ ᱠᱚᱞᱮᱡᱽ ᱠᱚᱲᱟ ᱠᱚ ᱢᱤᱫᱴᱟᱝ ᱠᱚ ᱵᱤᱫᱽᱫᱨᱳᱦᱚ ᱠᱚ ᱮᱦᱚᱵ ᱠᱮᱫᱟ᱾ ᱦᱟᱯᱮ, ᱟᱞᱮ ᱜᱚᱢᱠᱮ ᱱᱚᱰᱮ ᱢᱤᱫᱴᱟᱝ ᱞᱟᱹᱭ ᱦᱩᱭᱩᱜ ᱠᱟᱱ ᱛᱟᱞᱮᱭᱟ᱾ ᱛᱟ ᱱᱚᱰᱮ ᱰᱟᱠᱛᱟᱨ ᱠᱟᱞᱤᱨᱟᱢ ᱥᱚᱨᱮᱱ ᱞᱟᱹᱭ ᱟᱠᱟᱫ ᱞᱮᱭᱟ, ᱫᱟ ᱚᱠᱟᱴᱟᱜ ᱫᱚ ᱟᱥᱚᱞ ᱥᱮᱢᱞᱮᱫ? ᱵᱤᱦᱟᱨ ᱨᱮᱱᱟᱜ ᱨᱮᱡᱤᱥᱴᱨᱮᱥᱚᱱ ᱟᱛᱮ ᱟᱞᱮᱭᱟᱜ ᱫᱚ ᱢᱮᱱᱟᱜᱼᱟ, ᱟᱨ ᱱᱤᱛᱚᱜ ᱩᱱᱤ ᱡᱷᱟᱲᱠᱷᱚᱸᱰ ᱨᱮᱱᱟᱜ ᱨᱮᱡᱤᱥᱴᱨᱮᱥᱚᱱ ᱦᱟᱛᱟᱣ ᱠᱟᱛᱮ ᱤᱧᱟᱹᱜ ᱜᱮ ᱟᱥᱚᱞ, ᱟᱯᱮᱭᱟᱜ ᱫᱚ ᱱᱚᱠᱚᱞ᱾ ᱛᱚ ᱱᱚᱣᱟ ᱢᱟ ᱵᱤᱪᱟᱹᱨ ᱠᱟᱜ ᱯᱮ᱾ ᱛᱚ ᱱᱚᱣᱟ ᱵᱤᱪᱟᱹᱨ ᱟᱫᱚ ᱵᱟᱠᱚ ᱫᱟᱲᱮᱭᱟᱛᱟᱵᱚᱱ ᱠᱟᱱᱟ᱾ ᱟᱫᱚ ᱰᱟᱠᱛᱟᱨ ᱵᱤᱫᱩᱵᱷᱩᱥᱚᱱ ᱵᱚᱞᱮ, "ᱟᱪᱪᱷᱟ, ᱚᱱᱟ ᱛᱟᱦᱮᱸ ᱦᱚᱪᱚ᱾" "ᱵᱟᱝ ᱜᱚᱢᱠᱮ, ᱛᱟᱦᱮᱸ ᱞᱮᱱᱠᱷᱟᱱ ᱵᱟᱝ ᱜᱟᱱᱚᱜᱼᱟ᱾ ᱯᱨᱚᱪᱩᱨ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱦᱮᱡ ᱟᱠᱟᱱᱟ, ᱮᱠᱮᱱ ᱠᱚᱞᱮᱡᱽ ᱨᱮ ᱯᱩᱨᱟᱹ ᱦᱚᱞ ᱠᱚ ᱫᱚᱠᱷᱚᱞ ᱟᱠᱟᱫᱟ᱾" ᱟᱫᱚ ᱫᱩᱠᱷᱤᱨᱟᱢ ᱞᱟᱹᱭᱫᱟ, "ᱦᱳᱭ, ᱚᱱᱟ ᱜᱮᱛᱚ, ᱟᱫᱚ ᱚᱠᱟᱴᱟᱜ ᱛᱟᱦᱞᱮ ᱚᱸᱰᱮ ᱞᱟᱹᱭ ᱟᱞᱮ ᱯᱮ, ᱩᱱᱟᱹᱜ ᱜᱚᱢᱠᱮ ᱠᱚ ᱢᱤᱫ ᱥᱟᱶ ᱛᱮᱞᱮ ᱧᱟᱢ ᱟᱠᱟᱫ ᱯᱮᱭᱟ᱾" ᱱᱤᱛᱭᱟᱱᱚᱱᱫᱚ ᱵᱟᱹᱵᱩ ᱞᱟᱹᱭᱫᱟ, "ᱵᱟᱹᱵᱩ, ᱩᱱᱟᱹᱜ ᱪᱮᱫᱟᱜ ᱫᱚ ᱵᱮᱴᱟ ᱯᱮ ᱜᱳᱞᱢᱟᱞ ᱫᱟ? ᱡᱷᱚᱛᱚ ᱜᱮ ᱟᱵᱚᱣᱟᱜ᱾ ᱚᱱᱠᱟ ᱞᱟᱹᱭ ᱠᱟᱛᱮ ᱵᱟᱭ ᱜᱟᱱᱚᱜᱼᱟ᱾ ᱟᱞᱮ ᱞᱮ ᱠᱷᱚᱡᱽ ᱠᱟᱱᱟ ᱚᱠᱟᱴᱟᱜ ᱟᱥᱮᱠᱟ ᱫᱚ ᱚᱨᱤᱡᱤᱱᱟᱞ᱾ ᱛᱮᱦᱮᱧ ᱯᱟᱹᱨᱥᱤ ᱡᱤᱛᱠᱟᱹᱨ ᱦᱩᱭ ᱠᱟᱱᱟ, ᱵᱮᱝᱜᱚᱞ ᱠᱷᱚᱱ ᱯᱮ ᱡᱤᱛᱠᱟᱹᱨ ᱦᱚᱪᱚ ᱠᱮᱫ ᱛᱟᱵᱚᱱᱟ᱾ ᱱᱚᱣᱟ ᱥᱩᱵᱳᱫᱷ ᱵᱟᱹᱵᱩ, ᱫᱩᱠᱷᱤᱨᱟᱢ ᱵᱟᱹᱵᱩ ᱡᱟᱦᱟᱸ ᱯᱨᱚᱫᱷᱟᱱ ᱢᱚᱱᱛᱨᱤ ᱴᱷᱮᱱ ᱨᱚᱯᱚᱲ ᱠᱟᱱᱟ, ᱩᱱᱠᱤᱱ ᱦᱚᱸᱠᱤᱱ ᱦᱮᱡ ᱠᱟᱱᱟ᱾ ᱛᱮᱦᱮᱧ ᱡᱩᱫᱤ ᱱᱚᱣᱟ ᱵᱟᱯᱮ ᱯᱷᱚᱭᱥᱟᱞᱟᱭᱟ, ᱟᱫᱚ ᱪᱤᱠᱟᱹᱛᱮ ᱟᱞᱮ ᱥᱮᱢᱞᱮᱫ ᱞᱮ ᱠᱚᱨᱟᱣᱟ?" ᱟᱫᱚ ᱤᱧ ᱫᱚ ᱱᱟᱠᱷᱟᱡ ᱰᱟᱭᱟᱥ ᱨᱮ ᱫᱩᱲᱩᱵ ᱪᱟᱱᱥ ᱩᱱ ᱦᱚᱸ ᱵᱟᱠᱚ ᱮᱢ ᱠᱟᱣᱫᱤᱧᱟ, ᱮᱛᱚ ᱩᱛᱟᱹᱨ ᱦᱚᱲ ᱠᱚ ᱵᱮᱥᱤ ᱠᱟᱱᱟ᱾ ᱴᱷᱤᱠ ᱦᱟᱱᱮ ᱥᱟᱝᱵᱟᱫᱤᱠ ᱥᱚᱢᱢᱮᱞᱚᱱ ᱡᱮᱢᱚᱱ ᱦᱩᱭ ᱞᱮᱱ ᱛᱟᱵᱚᱱᱟ, ᱚᱱᱮ ᱤᱭᱟᱹᱨᱮ, ᱢᱟᱱᱮ ᱯᱨᱮᱥ ᱠᱞᱟᱵᱽ ᱨᱮ, ᱟᱵᱚ ᱚᱱᱮ ᱡᱚᱠᱷᱚᱱ ᱵᱤᱪᱟᱨᱯᱚᱛᱤ ᱞᱟᱞᱟᱭ ᱟᱴᱚᱠ ᱞᱮᱱᱟ, ᱞᱟᱞᱟ ᱵᱟᱝᱞᱟ ᱥᱮᱞᱮ ᱯᱟᱞᱟ ᱞᱟᱹᱭ ᱠᱷᱟᱹᱛᱤᱨ ᱛᱮ, ᱟᱫᱚ ᱩᱱ ᱥᱚᱢᱚᱭ ᱠᱩᱥᱚᱞ ᱵᱟᱹᱵᱩ ᱡᱮᱢᱚᱱᱮ ᱦᱚᱦᱚ ᱨᱟᱠᱟᱵ ᱠᱤᱫᱤᱧᱟ ᱡᱮ, "ᱰᱟᱭᱟᱥ ᱠᱷᱚᱱ ᱨᱚᱲ ᱢᱮ, ᱟᱞᱮ ᱵᱟᱞᱮ ᱨᱚᱲ ᱫᱟᱲᱮᱭᱟᱜ ᱠᱟᱱᱟ᱾" ᱩᱱ ᱛᱚ ᱚᱱᱮ ᱚᱱᱟ ᱠᱟᱛᱷᱟ ᱫᱚᱧ ᱞᱟᱹᱭ ᱞᱮᱫᱟ ᱡᱮ, "Our intention was not to detain the judge, but to lodge our protest against non-inclusion of our language." ᱚᱱᱟ ᱞᱟᱹᱭ ᱠᱟᱛᱮ ᱚᱱᱟᱧ ᱤᱭᱟᱹ ᱠᱮᱫᱟ, ᱚᱱᱟᱧ ᱥᱟᱢᱴᱟᱣ ᱞᱮᱫ ᱛᱟᱦᱮᱸᱜᱼᱟ᱾ ᱟᱫᱚ ᱱᱚᱰᱮ ᱦᱚᱸ ᱴᱷᱤᱠ ᱚᱱᱟ ᱡᱤᱱᱤᱥ ᱜᱮ ᱦᱮᱡ ᱮᱱᱟ᱾ ᱩᱱᱠᱩ ᱠᱚ ᱞᱟᱹᱭᱫᱟ, "ᱟᱯᱮ ᱞᱟᱹᱭ ᱦᱩᱭᱩᱜ ᱛᱟᱯᱮᱭᱟ᱾" ᱟᱫᱚ ᱛᱟᱭᱚᱢ ᱛᱮ ᱵᱤᱫᱩ ᱵᱟᱹᱵᱩᱭ ᱥᱚᱵᱷᱟᱯᱚᱛᱤᱛᱛᱚᱭᱮᱫᱟ, ᱞᱟᱹᱭᱫᱟᱭ, ᱵᱤᱫᱩ ᱰᱟᱠᱛᱟᱨ ᱞᱟᱹᱭᱫᱟᱭ, "ᱟᱪᱪᱷᱟ, ᱟᱵᱚᱨᱮᱱ ᱡᱟᱦᱟᱸᱭ ᱠᱚᱜᱮ ᱢᱮᱱᱟᱜ ᱯᱮ ᱛᱟᱵᱚᱱᱟ, ᱠᱟᱹᱡ ᱱᱚᱣᱟ ᱨᱮ ᱢᱟ ᱞᱟᱹᱭ ᱛᱟᱵᱚᱱ ᱯᱮᱥᱮ, ᱱᱩᱱᱟᱹᱜ ᱠᱚᱲᱟ ᱠᱩᱲᱤ ᱠᱚ ᱜᱳᱞᱢᱟᱞᱮᱫ ᱛᱟᱵᱚᱱᱟ᱾" ᱟᱫᱚ ᱡᱷᱚᱛᱚ ᱠᱚ ᱞᱟᱹᱭᱫᱟ, "ᱵᱟᱝ, ᱟᱯᱮ ᱰᱟᱭᱟᱥ ᱨᱮ ᱢᱮᱱᱟᱜ ᱯᱮ, ᱟᱯᱮ ᱜᱮ ᱞᱟᱹᱭ ᱦᱩᱭᱩᱜ ᱛᱟᱯᱮᱭᱟ᱾ ᱚᱠᱚᱭ ᱞᱟᱹᱭ ᱞᱮᱭᱟ? ᱟᱞᱮ ᱫᱚ ᱪᱤᱠᱟᱹ ᱛᱮᱞᱮ ᱞᱟᱹᱭᱟ?" ᱟᱫᱚ ᱵᱟᱝ, ᱵᱟᱝ, ᱟᱵᱚ ᱱᱚᱰᱮ ᱰᱟᱭᱟᱥ ᱨᱮ ᱡᱟᱭᱜᱟ ᱠᱚᱢ ᱛᱮ ᱟᱵᱚᱭᱤᱡ ᱟᱨ ᱢᱤᱫᱴᱟᱝ ᱰᱟᱭᱟᱥ ᱨᱮ ᱫᱩᱲᱩᱵ ᱞᱮᱠᱟᱱ ᱦᱚᱲ ᱜᱮ ᱢᱮᱱᱟᱭ ᱛᱟᱵᱚᱱᱟ, ᱟᱨ ᱩᱱᱤ ᱱᱤᱛᱚᱜ ᱤᱭᱟᱝ ᱧᱚᱜ ᱜᱮᱭᱟᱭ, ᱱᱚᱛᱮ ᱨᱮ ᱫᱩᱲᱩᱵ ᱠᱟᱫᱮᱭᱟᱞᱮ᱾ ᱚᱠᱚᱭ? ᱟᱞᱮ ᱫᱚ ᱵᱟᱞᱮ ᱴᱷᱟᱹᱣᱠᱟᱹᱭᱮᱭᱟ᱾ ᱟᱪᱪᱷᱟ, ᱴᱷᱟᱹᱣᱠᱟᱹᱭᱮᱭᱟ ᱯᱮ᱾ ᱟᱫᱚ ᱫᱩᱠᱷᱤᱨᱟᱢ ᱞᱟᱹᱭᱫᱟᱭ, "ᱤᱧ ᱛᱚᱯᱮ ᱴᱷᱟᱹᱣᱠᱟᱹᱧᱟ ᱛᱚ?" "ᱦᱮᱸ, ᱚᱠᱚᱭ ᱠᱟᱱᱟᱭ?" "ᱫᱩᱠᱷᱤᱨᱟᱢ ᱦᱟᱸᱥᱫᱟ᱾" "ᱟᱪᱪᱷᱟ, ᱥᱩᱵᱳᱫᱷ ᱦᱟᱸᱥᱫᱟ?" "ᱩᱱᱤ ᱦᱚᱸᱞᱮ ᱧᱮᱞ ᱠᱟᱫᱮᱭᱟ, ᱠᱤᱱᱛᱩ ᱟᱫᱚ ᱵᱟᱯᱮ ᱫᱩᱲᱩᱵ ᱠᱟᱫᱮᱭᱟ?" ᱟᱫᱚ ᱤᱧ ᱫᱚ ᱟᱠᱚ ᱥᱟᱶ ᱜᱮ ᱫᱩᱲᱩᱵ ᱠᱟᱫᱟ᱾ ᱟᱫᱚ ᱠᱚ ᱦᱚᱦᱚ ᱟᱫᱮᱭᱟ, "ᱟᱪᱪᱷᱟ, ᱥᱩᱵᱳᱫᱷ ᱵᱟᱹᱵᱩ, ᱠᱟᱹᱡ ᱢᱟ ᱞᱟᱹᱭ ᱢᱮ᱾" ᱟᱫᱚ ᱤᱧ ᱫᱚᱧ ᱢᱮᱛᱟ ᱠᱚ ᱠᱟᱱᱟ, ᱩᱛᱛᱚᱨ ᱫᱚ ᱟᱯᱮ ᱛᱮᱜᱮ ᱯᱮ ᱧᱟᱢᱟ, ᱛᱮᱞᱟ ᱫᱚ᱾ ᱞᱟᱹᱭ, ᱟᱪᱪᱷᱟ, ᱱᱤᱛᱚᱜ ᱡᱟᱦᱟᱸᱭ ᱡᱟᱦᱟᱸᱭ ᱱᱚᱰᱮ ᱯᱮ ᱯᱟᱲᱦᱟᱜ ᱠᱟᱱ ᱫᱚ, ᱟᱯᱮ ᱦᱟᱥᱟ ᱢᱮᱱᱟᱜ ᱛᱚ? ᱦᱟᱥᱟ ᱡᱟᱭᱜᱟ, ᱦᱮᱸ᱾ ᱛᱟ ᱩᱱ ᱥᱚᱢᱚᱭ ᱜᱚᱵᱷᱢᱮᱱᱴ ᱚᱯᱷ ᱵᱤᱦᱟᱨ ᱢᱮᱱᱟᱜ ᱛᱟᱯᱮᱭᱟ ᱥᱮ? ᱟᱨ ᱱᱤᱛᱚᱜ ᱜᱚᱵᱷᱢᱮᱱᱴ ᱚᱯᱷ ᱡᱷᱟᱲᱠᱷᱚᱸᱰ ᱦᱩᱭᱮᱱ ᱠᱷᱟᱱ ᱚᱱᱟ ᱫᱚᱞᱤᱞ ᱠᱤ ᱵᱟᱹᱛᱤᱞᱮᱱ ᱛᱟᱯᱮᱭᱟ? ᱫᱚ ᱵᱟᱝ᱾ ᱛᱟᱦᱚᱞᱮ ᱚᱠᱚᱭ ᱞᱟᱹᱭ ᱟᱯᱮ ᱠᱟᱱᱟ ᱡᱮ ᱟᱯᱮᱭᱟᱜ ᱫᱚ ᱵᱟᱹᱛᱤᱞ? ᱚᱱᱟᱴᱟᱜ ᱜᱮᱛᱚ ᱚᱨᱤᱡᱤᱱᱟᱞ᱾ ᱛᱚ, ᱳ, ᱦᱮᱸ, ᱥᱟᱹᱨᱤ ᱜᱮᱛᱚ᱾ ᱛᱚ ᱱᱚᱣᱟ ᱠᱟᱛᱷᱟ ᱜᱮ ᱵᱟᱯᱮ ᱞᱟᱹᱭ ᱟᱞᱮ ᱠᱟᱱᱟ᱾ ᱟᱫᱚ ᱞᱟᱹᱭᱟ, ᱵᱚᱭᱦᱟ, ᱠᱤᱪᱷᱩᱴᱟ ᱠᱚᱢᱚᱱ ᱥᱮᱱᱥ ᱵᱮᱵᱚᱦᱟᱨ ᱯᱮ᱾ ᱥᱚᱨᱠᱟᱨ ᱡᱟᱦᱟᱸᱭ ᱜᱮ ᱛᱟᱦᱮᱱ, ᱥᱚᱨᱠᱟᱨᱟᱜ ᱧᱩᱛᱩᱢ ᱯᱟᱞᱴᱟᱜ ᱨᱮᱦᱚᱸ, ᱚᱣᱟᱱᱥ it ᱤᱡ, ᱢᱟᱱᱮ, ᱚᱯᱷᱤᱥᱤᱭᱟᱞᱤ ᱮᱠᱥᱮᱯᱴᱮᱰ, ᱫᱮᱴ ᱠᱮᱱᱚᱴ ᱵᱤ ᱱᱮᱜᱮᱴᱮᱰ᱾ ᱚᱱᱟ ᱫᱚ ᱵᱟᱝ ᱚᱪᱚᱜᱚᱜᱼᱟ᱾ ᱠᱟᱡᱮ ᱟᱵᱚ ᱫᱚ ᱱᱤᱛᱚᱜ ᱩᱱᱤ ᱡᱷᱟᱲᱠᱷᱚᱸᱰ ᱨᱟᱡᱽᱡᱚ ᱦᱩᱭ ᱯᱚᱨᱮ ᱡᱟᱦᱟᱸ ᱦᱩᱭ ᱠᱟᱱᱟ, ᱚᱱᱟ ᱫᱚ ᱱᱟᱣᱟ ᱥᱚᱝᱥᱛᱷᱟ ᱞᱮᱠᱟᱛᱮ ᱠᱚ ᱥᱟᱵ ᱛᱟᱭᱟ᱾ ᱡᱩᱫᱤ ᱟᱥᱮᱠᱟ ᱜᱮ ᱧᱩᱛᱩᱢ ᱠᱟᱫᱟ, ᱚᱱᱟ ᱫᱚ ᱵᱷᱩᱞ ᱮᱫᱟᱭ᱾ ᱚᱱᱟ ᱫᱚ ᱟᱥᱮᱠᱟ ᱧᱩᱛᱩᱢ ᱛᱮᱫᱚ ᱫᱚᱲᱦᱟ ᱫᱚ ᱵᱟᱠᱚ ᱮᱢ ᱫᱟᱲᱮᱭᱟᱠᱚᱣᱟ᱾ ᱠᱤᱱᱛᱩ ᱚᱨᱤᱡᱤᱱᱟᱞ ᱫᱚ ᱟᱯᱮ ᱠᱟᱱ ᱜᱮᱭᱟ ᱯᱮ᱾ ᱟᱨ ᱩᱱ ᱫᱚ ᱛᱟᱦᱮᱸ ᱠᱟᱱᱟ ᱥᱨᱤᱠᱟᱱᱛᱚ ᱦᱟᱸᱥᱫᱟ, ᱩᱱᱠᱩ ᱡᱮᱱᱟᱨᱮᱞ ᱥᱮᱠᱨᱮᱴᱟᱨᱤ᱾ ᱟᱨ ᱩᱱᱠᱩ ᱠᱚᱞᱮᱡᱽ ᱠᱚᱲᱟ ᱠᱩᱲᱤ ᱩᱱᱠᱩ, ᱦᱮᱸ, ᱡᱟᱠ, ᱱᱚᱣᱟ ᱯᱚᱨᱤᱥᱠᱟᱨ ᱮᱱᱟ, ᱟᱨ ᱤᱧᱟᱹᱜ ᱩᱛᱛᱚᱨ ᱛᱚᱵᱮ ᱥᱮᱴᱤᱥᱯᱷᱟᱭ ᱠᱟᱱᱟ, ᱦᱮᱸ, ᱱᱤᱭᱟᱹ᱾ ᱛᱟᱭᱚᱢ ᱛᱮ ᱟᱫᱚ ᱞᱟᱹᱭ ᱫᱟᱠᱚ, ᱭᱟ, ᱱᱤᱭᱟᱹ ᱴᱩᱠᱩ ᱠᱟᱛᱮ ᱱᱩᱠᱩ ᱢᱟᱲᱛᱮ ᱠᱚ ᱵᱟᱠᱚ ᱫᱟᱲᱮᱭᱟᱜ ᱠᱟᱱᱟ, ᱪᱮᱫ ᱞᱮᱠᱟ ᱠᱚ ᱞᱤᱰᱟᱨ ᱠᱟᱱᱟ, ᱚᱱᱠᱟ ᱠᱚ ᱞᱟᱹᱭ ᱵᱟᱲᱟ ᱠᱮᱫᱟ᱾ ᱟᱫᱚ ᱱᱚᱣᱟ ᱠᱚᱫᱚ ᱢᱤᱫᱴᱮᱱ ᱴᱩᱠᱨᱟᱹ ᱜᱷᱚᱴᱚᱱᱟ ᱚᱱᱟᱧ ᱞᱟᱹᱭ ᱟᱯᱮ ᱠᱟᱱᱟ᱾ ᱟᱫᱚ ᱦᱚᱸᱜᱼᱚ ᱱᱚᱣᱟ ᱠᱚ ᱜᱷᱚᱴᱚᱱᱟ ᱚᱸᱰᱮ ᱫᱚ ᱦᱩᱭ ᱠᱟᱱ ᱛᱟᱵᱚᱱᱟ ᱟᱨᱠᱤ, ᱥᱟᱱᱛᱟᱲᱤ ᱯᱟᱹᱨᱥᱤ 8 ᱥᱤᱰᱩᱞ ᱯᱚᱨᱮ᱾ ᱟᱫᱚ ᱡᱟᱦᱟᱸ ᱵᱚᱱ ᱧᱟᱢ ᱠᱟᱫᱟ, ᱟᱢ ᱡᱟᱦᱟᱸᱢ ᱞᱟᱹᱭ ᱮᱫᱟ, ᱦᱮᱸ, ᱟᱵᱚ ᱢᱮᱱ ᱡᱤᱱᱤᱥ ᱫᱚ ᱠᱚᱢ ᱠᱟᱛᱷᱟ ᱛᱤᱧ ᱞᱟᱹᱭ ᱞᱮᱠᱷᱟᱱ, ᱥᱟᱱᱛᱟᱲᱤ 8 ᱥᱤᱰᱩᱞ ᱥᱟᱶ ᱥᱟᱶᱛᱮ ᱚᱱᱮ ᱥᱤᱞ ᱨᱮ ᱤᱧᱤᱧ ᱢᱮᱢᱵᱟᱨ ᱮᱱ ᱛᱟᱵᱚᱱᱟ, ᱚᱱᱠᱟᱜᱮ ᱚᱱᱟ ᱥᱤᱞ ᱨᱮ ᱢᱮᱢᱵᱟᱨ ᱢᱟᱱᱮ ᱜᱨᱟᱱᱴ ᱤᱱ ᱮᱰ ᱠᱚᱢᱤᱴᱤ ᱨᱮ, ᱚᱸᱰᱮ ᱫᱚ ᱥᱟᱱᱛᱟᱲᱤ ᱯᱚᱛᱨᱤᱠᱟ, ᱯᱚᱛᱨᱚ ᱯᱚᱛᱨᱤᱠᱟ ᱡᱟᱦᱟᱱᱟᱜ ᱠᱤᱪᱷᱩ ᱜᱮ ᱮᱥᱤᱥᱴᱮᱱᱥ ᱮᱢ ᱧᱟᱢᱟ, ᱴᱟᱠᱟ ᱯᱚᱭᱥᱟ ᱠᱚ, ᱵᱳᱭ ᱪᱷᱟᱯᱟ ᱠᱚᱨᱮᱱᱟᱜ᱾ ᱟᱨ ᱥᱟᱦᱤᱛᱛᱚ ᱮᱠᱟᱰᱮᱢᱤ ᱨᱮ ᱟᱵᱚ ᱫᱚᱢᱚᱭᱚᱱᱛᱤ ᱵᱮᱥᱨᱟ ᱯᱨᱚᱛᱷᱚᱢ ᱩᱱᱤ ᱠᱚᱱᱵᱷᱮᱱᱟᱨ ᱮ ᱦᱩᱭᱮᱱᱟ, ᱚᱱᱟ ᱫᱚ 2005 ᱨᱮ᱾ ᱟᱨ 2005 ᱨᱮᱜᱮ ᱵᱚᱨᱫᱷᱚᱢᱟᱱ ᱵᱤᱥᱥᱚᱵᱤᱫᱽᱫᱟᱞᱚᱭ ᱨᱮ ᱟᱵᱚ ᱥᱟᱱᱛᱟᱲᱤ ᱰᱤᱜᱽᱨᱤ ᱠᱳᱨᱥ ᱠᱚ ᱮᱦᱚᱵ ᱠᱮᱫ ᱛᱟᱵᱚᱱᱟ᱾ ᱟᱨ ᱵᱤᱫᱽᱫᱟᱥᱟᱜᱚᱨ 2005, ᱟᱨ 2008 ᱠᱷᱚᱱ ᱫᱚ ᱮᱢ ᱮ ᱦᱩᱭᱮᱱᱟ᱾ ᱮᱵᱚᱝ ᱜᱷᱚᱴᱚᱱᱟ ᱪᱚᱠᱨᱮ ᱤᱧ ᱫᱚ ᱟᱫᱚ 2005 ᱠᱷᱚᱱ ᱜᱮ ᱟᱱᱰᱟᱨ ᱜᱨᱮᱡᱩᱭᱮᱴ ᱵᱳᱨᱰ ᱚᱯᱷ ᱥᱴᱟᱰᱤᱡᱽ ᱨᱮᱠᱚ ᱢᱮᱢᱵᱟᱨ ᱠᱤᱫᱤᱧᱟ, ᱢᱟᱱᱮ ᱰᱤᱜᱽᱨᱤ ᱠᱳᱨᱥ ᱨᱮᱱᱟᱜ ᱥᱤᱞᱮᱵᱟᱥ ᱠᱚᱢᱤᱴᱤ ᱨᱮ᱾ ᱟᱨ 2008 ᱠᱷᱚᱱ ᱚᱱᱟ ᱮᱢ ᱮ ᱨᱮᱱᱟᱜ ᱦᱚᱸ ᱯᱳᱥᱴ ᱜᱨᱮᱡᱩᱭᱮᱴ ᱵᱳᱨᱰ ᱚᱯᱷ ᱥᱴᱟᱰᱤᱡᱽ ᱨᱮ ᱤᱧ ᱦᱚᱸ ᱥᱤᱞᱮᱵᱟᱥ ᱠᱚᱢᱤᱴᱤ ᱨᱤᱧ ᱦᱮᱡ ᱮᱱ ᱛᱟᱵᱚᱱᱟ᱾ ᱮᱵᱚᱝ ᱚᱱᱟ ᱵᱳᱭ ᱠᱚ ᱛᱮᱭᱟᱨ ᱦᱩᱭᱩᱜ ᱠᱟᱱᱟ, ᱥᱤᱞᱮᱵᱟᱥ ᱠᱚ ᱛᱮᱭᱟᱨ ᱦᱩᱭᱩᱜ ᱠᱟᱱᱟ᱾ ᱥᱟᱶ ᱥᱟᱶᱛᱮ ᱤᱱᱟᱹ 2008 ᱨᱮᱜᱮ ᱟᱨ ᱢᱤᱫᱴᱟᱝ ᱮᱪᱤᱵᱷᱢᱮᱱᱴ ᱵᱚᱱ ᱧᱟᱢ ᱠᱮᱫᱟ, ᱡᱟᱦᱟᱸ ᱟᱹᱰᱤ ᱥᱮᱫᱟᱭ ᱠᱷᱚᱱ ᱵᱚᱱ ᱞᱟᱹᱭᱮᱫ ᱛᱟᱦᱮᱸᱜᱼᱟ, ᱢᱟᱱᱮ ᱥᱟᱱᱛᱟᱲᱤ ᱢᱤᱰᱤᱭᱟᱢ, ᱚᱱᱟ ᱵᱚᱱ ᱧᱟᱢ ᱠᱮᱫᱟ 2008 ᱨᱮᱜᱮ, ᱡᱟᱦᱟᱸ ᱫᱚ 2018 ᱨᱮ ᱯᱷᱟᱥᱴ ᱵᱮᱪ ᱢᱟᱫᱽᱫᱷᱚᱢᱤᱠ ᱠᱚ ᱮᱢ ᱠᱮᱫ ᱛᱟᱵᱚᱱᱟ᱾ ᱮᱵᱚᱝ ᱚᱱᱟ ᱠᱚᱨᱮ ᱜᱮ ᱛᱮᱦᱮᱧ ᱟᱹᱵᱤᱱ ᱡᱟᱦᱟᱸᱭ ᱤᱧᱟᱹᱜ ᱥᱟᱠᱠᱷᱟᱛᱠᱟᱨ ᱵᱤᱱ ᱦᱟᱛᱟᱣ ᱮᱫᱟ, ᱟᱹᱵᱤᱱ ᱦᱚᱸ ᱥᱟᱱᱛᱟᱲᱤ ᱢᱤᱰᱤᱭᱟᱢ ᱨᱮ ᱛᱮᱦᱮᱧ ᱴᱤᱪᱟᱨ ᱞᱮᱠᱟᱛᱮ ᱚᱸᱰᱮ ᱢᱮᱱᱟᱜ ᱵᱤᱱ ᱛᱟᱵᱚᱱᱟ, ᱱᱚᱣᱟ ᱦᱚᱸ ᱟᱵᱚᱣᱟᱜ ᱫᱚ ᱟᱹᱰᱤ ᱢᱟᱨᱟᱝ ᱮᱪᱤᱵᱷᱢᱮᱱᱴ᱾ ᱮᱠᱫᱚᱢ ᱟᱵᱚ ᱫᱚ ᱡᱟᱦᱟᱸ ᱵᱚᱱ ᱞᱟᱹᱲᱦᱟᱹᱭ ᱠᱟᱫᱟ, ᱚᱱᱟ ᱚᱨᱡᱚ ᱦᱚᱸ ᱢᱮᱫ ᱥᱟᱢᱟᱝ ᱨᱮᱵᱚᱱ ᱧᱟᱢ ᱮᱫᱟ᱾ ᱠᱟᱡᱮ ᱥᱟᱱᱛᱟᱲᱤ ᱯᱟᱹᱨᱥᱤ 8 ᱥᱤᱰᱩᱞ ᱠᱟᱛᱮ ᱟᱵᱚ ᱱᱚᱣᱟ ᱠᱚᱵᱚᱱ ᱧᱟᱢ ᱟᱠᱟᱫᱟ᱾ ᱟᱨ ᱢᱤᱫᱴᱟᱝ ᱡᱤᱱᱤᱥ ᱵᱚᱱ ᱧᱟᱢ ᱟᱠᱟᱫᱟ, ᱯᱚᱪᱷᱤᱢ ᱵᱟᱝᱞᱟ ᱥᱚᱨᱠᱟᱨᱮ ᱛᱮᱭᱟᱨ ᱠᱮᱫᱟ ᱥᱟᱱᱛᱟᱞᱤ ᱮᱠᱟᱰᱮᱢᱤ, ᱥᱚᱨᱠᱟᱨᱤ ᱵᱷᱟᱵᱮ ᱚᱱᱟ ᱪᱟᱞᱟᱜ ᱠᱟᱱᱟ, ᱡᱟᱦᱟᱸ ᱵᱟᱝᱞᱟ ᱮᱠᱟᱰᱮᱢᱤ ᱢᱮᱱᱟᱜᱼᱟ, ᱚᱱᱠᱟᱜᱮ ᱟᱵᱚ ᱦᱚᱸ ᱱᱚᱣᱟ ᱵᱚᱱ ᱧᱟᱢ ᱠᱮᱫᱟ᱾ ᱦᱚᱸᱜᱼᱚ ᱱᱚᱝᱠᱟ ᱦᱤᱥᱟᱹᱵ ᱞᱮᱠᱷᱟᱱ ᱟᱭᱢᱟ ᱜᱚᱴᱟᱝ ᱵᱚᱱ ᱧᱟᱢ ᱟᱠᱟᱫᱟ᱾ ᱟᱨ ᱯᱟᱵᱽᱞᱤᱠ ᱥᱟᱨᱵᱷᱤᱥ ᱠᱚᱢᱤᱥᱚᱱ ᱨᱮ ᱥᱟᱱᱛᱟᱲᱤ ᱢᱤᱫᱴᱟᱝ ᱞᱮᱝᱜᱩᱭᱮᱡᱽ ᱥᱟᱵᱡᱮᱠᱴ ᱠᱟᱛᱮ ᱵᱚᱱ ᱧᱟᱢ ᱠᱮᱫᱟ᱾ ᱟᱨ West Bengal Civil Service Examination ᱨᱮᱦᱚᱸ ᱥᱟᱱᱛᱟᱲᱤ ᱥᱤᱞᱮᱵᱟᱥ ᱨᱮ ᱵᱚᱞᱚᱭᱮᱱ ᱛᱟᱵᱚᱱᱟ᱾ ᱟᱨ ᱢᱤᱫᱴᱟᱝ ᱢᱟᱨᱟᱝ ᱮᱪᱤᱵᱷᱢᱮᱱᱴ ᱦᱩᱭᱮᱱ ᱛᱟᱵᱚᱱᱟ, 2013 ᱥᱟᱞ ᱨᱮ ᱥᱟᱱᱛᱟᱲᱤ ᱚᱱᱮ ᱤᱭᱩᱱᱤᱵᱷᱟᱨᱥᱤᱴᱤ ᱜᱨᱟᱱᱴ ᱠᱚᱢᱤᱥᱚᱱ, ᱡᱟᱦᱟᱸ UGC NET ᱨᱮ ᱠᱳᱰ ᱮ ᱧᱟᱢ ᱠᱮᱫ ᱛᱟᱵᱚᱱᱟ, ᱡᱟᱦᱟᱸ ᱠᱳᱰ ᱫᱚ ᱡᱷᱚᱛᱚ ᱜᱮ ᱵᱟᱲᱟᱭ ᱛᱟᱵᱚᱱᱟ, ᱠᱳᱰ ᱚᱱᱟ ᱫᱚ 95᱾ ᱛᱟ ᱱᱚᱜᱼᱚᱭ ᱡᱮ ᱱᱚᱣᱟ ᱠᱚ ᱮᱪᱤᱵᱷᱢᱮᱱᱴ ᱵᱚᱱ ᱧᱟᱢ ᱟᱠᱟᱫᱟ ᱛᱮᱦᱮᱧ, ᱮᱵᱚᱝ ᱞᱳᱠᱥᱚᱵᱷᱟ ᱵᱤᱫᱷᱟᱱᱥᱚᱵᱷᱟ ᱨᱮ ᱱᱤᱛᱚᱜ ᱤᱱᱴᱟᱨᱯᱨᱤᱴᱟᱨ ᱵᱚᱱ ᱧᱟᱢ ᱠᱚᱣᱟ, ᱦᱚᱸᱜᱼᱚ ᱱᱚᱣᱟ ᱠᱚᱫᱚ ᱥᱟᱱᱛᱟᱲᱤ 8 ᱥᱤᱰᱩᱞ ᱡᱩᱫᱤ ᱵᱟᱝ ᱦᱩᱭ ᱠᱚᱜᱼᱟ, ᱵᱟᱝᱜᱮ ᱚᱱᱟ ᱵᱚᱱ ᱧᱟᱢ ᱠᱮᱭᱟ᱾ ᱮᱵᱚᱝ ᱚᱱᱟ ᱨᱮᱜᱮ ᱥᱟᱱᱛᱟᱲ ᱳᱭᱮᱥᱴ ᱵᱮᱝᱜᱚᱞ ᱨᱮ ᱡᱟᱦᱟᱸ ᱠᱚ ᱞᱟᱹᱲᱦᱟᱹᱭ ᱟᱠᱟᱫ ᱛᱟᱵᱚᱱᱟ, ᱚᱱᱟ ᱨᱮᱱᱟᱜ ᱚᱨᱡᱚ ᱛᱮᱦᱮᱧ ᱜᱚᱴᱟ ᱵᱷᱟᱨᱚᱛ ᱫᱤᱥᱚᱢ ᱨᱮ ᱥᱟᱱᱛᱟᱲ ᱠᱚ ᱧᱟᱢ ᱮᱫᱟ᱾ ᱚᱱᱟᱛᱮ ᱤᱧ ᱫᱩᱧ ᱞᱟᱹᱭ ᱮᱫᱟ ᱡᱮ ᱱᱚᱜᱼᱚᱭ ᱡᱮ ᱥᱟᱞᱮ ᱠᱤ ᱥᱟᱞᱮ ᱟᱵᱚ ᱵᱚᱱ ᱟᱱᱫᱳᱞᱚᱱ ᱟᱠᱟᱫᱟ, 67 ᱥᱟᱞ ᱠᱷᱚᱱ ᱱᱤᱛ ᱞᱮᱛᱟᱲ ᱱᱤᱛ ᱦᱚᱸ ᱵᱟᱵᱚᱱ ᱡᱟᱹᱯᱤᱫ ᱛᱷᱤᱨ ᱟᱠᱟᱫᱟ᱾ ᱚᱱᱟ ᱠᱟᱨᱚᱱ ᱛᱮᱜᱮ ᱛᱮᱦᱮᱧ ᱥᱟᱱᱛᱟᱲ ᱚᱱᱛᱚᱛᱚ ᱟᱵᱚᱣᱟᱜ ᱯᱟᱹᱨᱥᱤ ᱥᱮᱫ ᱫᱚ ᱱᱩᱱᱟᱹᱜ ᱵᱚᱱ ᱞᱟᱦᱟ ᱟᱠᱟᱱᱟ, ᱡᱟᱦᱟᱸ ᱫᱚ ᱛᱟᱭᱚᱢ ᱮᱱᱟ ᱠᱚ ᱩᱲᱤᱥᱥᱟ ᱟᱨ ᱡᱷᱟᱲᱠᱷᱚᱸᱰ ᱨᱮᱱ ᱫᱚ᱾ ᱠᱟᱨᱚᱱ ᱚᱸᱰᱮᱱ ᱦᱚᱲ ᱫᱚ ᱟᱱᱫᱳᱞᱚᱱ ᱵᱟᱠᱚ ᱵᱟᱲᱟᱭᱟ ᱥᱮ ᱵᱟᱠᱚ ᱟᱱᱫᱳᱞᱚᱱ ᱟᱠᱟᱫᱟ᱾ ᱨᱟᱡᱽᱫᱷᱟᱱᱤ ᱨᱮ ᱢᱤᱫ ᱪᱷᱚᱴ ᱦᱚᱸ ᱥᱟᱱᱛᱟᱲᱟᱜ ᱢᱤᱪᱷᱤᱞ ᱵᱟᱠᱚ ᱤᱫᱤ ᱞᱮᱫᱟ᱾ ᱟᱨ ᱡᱟᱦᱟᱸ ᱟᱵᱚ ᱫᱚ ᱥᱟᱞᱮ ᱠᱤ ᱥᱟᱞᱮ ᱚᱠᱟ ᱥᱚᱢᱚᱭ ᱫᱚ ᱢᱤᱫ ᱥᱮᱨᱢᱟ ᱨᱮ ᱵᱟᱨ ᱯᱮ ᱫᱷᱟᱣ ᱵᱚᱱ ᱟᱱᱫᱳᱞᱚᱱ ᱮᱫᱟ᱾ ᱱᱮᱥ ᱡᱮᱢᱚᱱ ᱥᱟᱹᱨᱤ ᱫᱷᱚᱨᱚᱢ ᱟᱱᱫᱳᱞᱚᱱ ᱨᱮ ᱯᱮ ᱯᱩᱱᱭᱟ ᱜᱚᱴᱟᱝ ᱟᱱᱫᱳᱞᱚᱱ ᱱᱚᱰᱮ ᱦᱩᱭᱮᱱ ᱛᱟᱵᱚᱱᱟ᱾ ᱚᱱᱟᱛᱮ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱡᱚᱠᱷᱚᱱ ᱜᱮ ᱡᱟᱦᱟᱱᱟᱜ ᱠᱚ ᱟᱱᱫᱳᱞᱚᱱᱟ, ᱠᱳᱞᱠᱟᱛᱟ ᱨᱮ ᱦᱮᱡ ᱠᱟᱛᱮ ᱟᱱᱫᱳᱞᱚᱱ ᱦᱩᱭᱩᱜ ᱛᱟᱠᱚᱣᱟ, ᱠᱟᱨᱚᱱ ᱟᱠᱚ ᱫᱚ ᱮᱴᱟᱜ ᱡᱟᱭᱜᱟ ᱨᱮ ᱦᱚᱲ ᱜᱮ ᱵᱟᱠᱚ ᱧᱟᱢ ᱠᱚᱣᱟ᱾ ᱱᱚᱣᱟ ᱠᱟᱱᱟ᱾